ᱚᱰᱚᱠ ᱟᱵᱚᱱ ᱚᱱᱟ᱾ ᱡᱮᱭᱥᱮ ᱚᱱᱟ ᱫᱟᱜ ᱵᱷᱤᱛᱟᱹᱨ ᱠᱷᱚᱡ, ᱟᱦᱟᱨ ᱛᱟᱱᱟᱜ ᱨᱮ ᱞᱚᱥᱚᱫ ᱵᱷᱤᱛᱟᱹᱨ ᱠᱷᱚᱡ ᱡᱟᱦᱟᱱᱤᱡ ᱮᱢ ᱚᱨ ᱚᱰᱚᱠᱮ ᱞᱮᱠᱟ, ᱵᱷᱟᱨᱚᱛ ᱨᱮᱭᱟᱜ ᱯᱟᱨᱞᱤᱭᱟᱢᱮᱱᱴ ᱠᱷᱚᱡ ᱚᱞᱪᱤᱠᱤ ᱢᱮᱫ ᱵᱚ ᱚᱨ ᱚᱰᱚᱠᱟ᱾ ᱚᱸᱰᱮ ᱜᱮ ᱱᱚᱣᱟ ᱧᱟᱢᱚᱜᱼᱟ᱾ ᱟᱫᱚ ᱩᱱ ᱡᱚᱦᱚᱜ ᱣᱮᱥᱴ ᱵᱮᱝᱜᱚᱞ ᱟᱥᱮᱠᱟ ᱨᱮ ᱟᱫᱷᱟ ᱵᱷᱟᱜᱽ ᱠᱚ ᱵᱷᱟᱜᱽ ᱮᱱᱟ, ᱢᱮᱱ ᱠᱮᱜᱼᱟ ᱠᱚ, "ᱵᱟᱝᱜᱮ, ᱟᱹᱰᱤ ᱫᱤᱱ ᱠᱷᱚᱡ ᱱᱚᱣᱟ ᱟᱥᱮᱠᱟ ᱥᱟᱜᱟᱲ ᱜᱟᱹᱰᱤ ᱵᱚ ᱴᱷᱮᱞᱟᱣ ᱟᱠᱟᱜᱼᱟ᱾ ᱱᱤᱛ ᱫᱚ ᱥᱟᱞᱠᱷᱟᱱ ᱵᱟᱹᱵᱩ ᱮᱠᱥᱯᱨᱮᱥ ᱜᱟᱹᱰᱤ ᱟᱹᱜᱩ ᱟᱠᱟᱣᱟᱫ ᱵᱚᱣᱟ, ᱮᱸᱜᱟᱛᱮ ᱫᱮᱞᱟ ᱵᱚᱱ ᱫᱤᱞᱞᱤ᱾ ᱱᱤᱛ ᱫᱚ ᱥᱟᱹᱜᱟᱹᱭ ᱵᱚ ᱛᱚᱞ ᱞᱮᱜᱮ ᱨᱟᱡᱽᱱᱤᱛᱤ ᱥᱟᱞᱟᱜ᱾" ᱟᱨ ᱩᱱ ᱡᱚᱦᱚᱜ ᱜᱮ ᱢᱮᱰᱟᱢ ᱟᱹᱞᱤᱧᱤᱡ ᱚᱵᱤᱨᱟᱢ ᱵᱮᱥᱨᱟ ᱟᱹᱰᱤ ᱵᱩᱡᱷᱟᱹᱣ ᱠᱮᱫᱮᱭᱟᱭ, "ᱱᱚᱣᱟ ᱥᱟᱜᱟᱲ ᱜᱟᱹᱰᱤ ᱨᱮᱫᱚ ᱤᱱᱟᱹᱜ ᱜᱮ ᱫᱮᱡᱚᱜ ᱢᱮ, ᱫᱮᱞᱟ ᱵᱚᱱ ᱮᱠᱥᱯᱨᱮᱥ ᱱᱤᱛ ᱫᱚ ᱨᱟᱡᱽᱱᱤᱛᱤ᱾" ᱟᱨ ᱚᱵᱤᱨᱟᱢ ᱢᱮᱱ ᱠᱮᱫᱟ, "ᱪᱚᱞᱚ ᱜᱟᱛᱮ, ᱱᱚᱣᱟ ᱟᱹᱫᱤᱢ ᱠᱚᱣᱟᱜ ᱢᱮᱫ ᱠᱟᱱᱟ, ᱢᱮᱫ ᱠᱟᱱᱟ ᱢᱮᱱ ᱢᱮᱱᱛᱮ ᱛᱷᱟᱠᱟᱣ ᱪᱟᱵᱟ ᱠᱟᱱᱟ᱾" ᱟᱨ ᱟᱵᱚ ᱵᱚ ᱡᱤᱛᱠᱟᱹᱨ ᱠᱮᱜᱼᱟ᱾ ᱛᱚ ᱤᱧ ᱟᱯᱮ ᱱᱚᱣᱟ ᱵᱩᱡᱷᱟᱹᱣ ᱥᱟᱱᱟᱧ ᱠᱟᱱᱟ, ᱱᱚᱣᱟ ᱜᱮ ᱱᱟᱦᱟᱜ ᱠᱟᱛᱷᱟ ᱛᱮᱦᱮᱧᱟᱜ ᱵᱤᱥᱮᱥ, ᱡᱮ ᱱᱤᱛ ᱦᱚᱸ ᱟᱵᱚᱣᱟᱜ ᱟᱹᱫᱤᱵᱟᱹᱥᱤ ᱥᱚᱢᱟᱡᱽ ᱥᱮ ᱥᱟᱱᱛᱟᱞ ᱥᱚᱢᱟᱡᱽ ᱨᱮ ᱡᱮᱛᱮ ᱵᱚ ᱨᱟᱡᱽᱱᱤᱛᱤᱭᱮᱫ ᱜᱮᱭᱟ, ᱡᱮᱛᱮ ᱦᱚᱲᱟᱜ ᱵᱷᱳᱴᱟᱨ ᱟᱭᱰᱮᱱᱴᱤᱴᱤ ᱠᱟᱨᱰ ᱢᱮᱱᱟᱜᱼᱟ, ᱡᱮᱛᱮ ᱦᱚᱲ ᱜᱮ ᱵᱷᱳᱴᱟᱨ ᱞᱤᱥᱴ ᱨᱮ ᱧᱩᱛᱩᱢ ᱢᱮᱱᱟᱜᱼᱟ, ᱟᱨ ᱡᱮᱛᱮ ᱦᱚᱲ ᱜᱮ ᱯᱨᱟᱭ ᱵᱷᱳᱴ ᱦᱚᱸᱵᱚ ᱮᱢᱮᱫ ᱜᱮᱭᱟ᱾ ᱞᱟᱹᱭ ᱫᱚᱢ ᱞᱟᱹᱭᱮᱜᱼᱟ, ᱟᱞᱮ ᱫᱚ ᱱᱚᱱ ᱯᱚᱞᱤᱴᱤᱠᱟᱞ, ᱟᱨ ᱯᱚᱞᱤᱴᱤᱠᱥ ᱨᱮ ᱯᱩᱨᱟᱹ ᱮᱠᱫᱚᱢ ᱵᱚᱦᱚᱜ ᱮᱢ ᱰᱩᱵᱩᱡ ᱟᱠᱟᱫ᱾ ᱢᱟᱱᱮ ᱮᱯᱮᱲᱮ ᱠᱟᱱᱟ ᱵᱚ᱾ ᱱᱟᱛᱮ ᱫᱚᱢ ᱞᱟᱹᱭᱮᱜᱼᱟ ᱱᱚᱱ ᱯᱚᱞᱤᱴᱤᱠᱟᱞ, ᱦᱟᱱᱛᱮ ᱫᱚ ᱟᱨᱟᱜ ᱡᱷᱟᱱᱰᱟ, ᱚᱠᱚᱭ ᱫᱚ ᱯᱩᱸᱰ ᱡᱷᱟᱱᱰᱟ᱾ ᱟᱫᱚ ᱱᱚᱝᱠᱟ ᱮᱯᱮᱲᱮ ᱠᱟᱹᱢᱤ ᱨᱮᱭᱟᱜ ᱨᱟᱡᱽᱱᱤᱛᱤ ᱛᱮᱫᱚ ᱪᱟᱯᱚ ᱡᱩᱲᱩ ᱜᱮ ᱯᱟᱲᱟᱣᱟ᱾ ᱛᱚ ᱤᱧᱤᱧ ᱢᱮᱱᱮᱜᱼᱟ ᱡᱮ ᱡᱮᱛᱮ ᱦᱚᱲ ᱟᱵᱚ ᱮᱠᱥᱮᱯᱴ ᱫᱚᱨᱠᱟᱨ ᱡᱮ ᱵᱷᱟᱨᱚᱛ ᱫᱚ ᱢᱤᱫᱴᱟᱝ ᱨᱟᱡᱽᱱᱤᱛᱤᱠ ᱫᱤᱥᱚᱢ ᱠᱟᱱᱟ, ᱵᱷᱳᱴ ᱫᱤᱥᱚᱢ ᱠᱟᱱᱟ, ᱯᱨᱚᱡᱟᱛᱚᱱᱛᱨᱚ ᱠᱟᱱᱟ᱾ ᱱᱚᱰᱮ ᱫᱚ ᱥᱚᱨᱠᱟᱨ ᱜᱮ ᱡᱩᱲᱩᱭ ᱦᱟᱹᱴᱤᱧᱟ, ᱟᱨ ᱥᱚᱨᱠᱟᱨ ᱜᱮ ᱡᱩᱲᱩᱭ ᱦᱟᱹᱴᱤᱧᱟ ᱢᱟᱱᱮ ᱵᱤᱨᱫᱷᱟ ᱯᱮᱱᱥᱚᱱ ᱡᱩᱲᱩ ᱦᱚᱸ, ᱤᱱᱫᱨᱟ ᱟᱣᱟᱥ ᱡᱩᱲᱩ ᱦᱚᱸ, ᱞᱟᱞ ᱠᱟᱨᱰ ᱨᱮᱭᱟᱜ ᱡᱩᱲᱩ, ᱯᱟᱱᱤ, ᱵᱤᱡᱽᱞᱤ, ᱨᱳᱰ, ᱨᱮᱞ, ᱨᱟᱥᱛᱟ, ᱥᱠᱩᱞ, ᱦᱟᱥᱯᱟᱛᱟᱞ, ᱡᱮᱛᱮᱭᱟᱜ ᱡᱩᱲᱩ, ᱫᱷᱚᱨᱚᱢ ᱡᱩᱲᱩ, ᱵᱷᱟᱥᱟ ᱡᱩᱲᱩ, ᱦᱟᱥᱟ ᱡᱩᱲᱩ ᱥᱚᱨᱠᱟᱨ ᱜᱮ ᱦᱟᱹᱴᱤᱧᱟ᱾ ᱟᱨ ᱥᱚᱨᱠᱟᱨ ᱫᱚ ᱪᱤᱞᱤ ᱠᱟᱱᱟ? MLA, MP ᱠᱚᱜᱮ ᱠᱚ ᱥᱚᱨᱠᱟᱨ ᱠᱟᱱᱟ᱾ MLA, MP ᱚᱠᱟ ᱠᱷᱚᱡ ᱠᱚ ᱦᱤᱡᱩᱜᱼᱟ? ᱟᱵᱚᱣᱟᱜ ᱵᱷᱳᱴ ᱠᱷᱚᱡ᱾ ᱚᱠᱚᱭ ᱰᱷᱮᱨ ᱵᱷᱳᱴ ᱮᱢ ᱮᱢᱟᱭᱟ, ᱩᱱᱤᱜᱮ MLA, MP ᱫᱟᱲᱮᱭᱟᱜᱼᱟ᱾ ᱚᱠᱚᱭ ᱯᱟᱨᱴᱤ ᱨᱮᱱ ᱰᱷᱮᱨ MLA, MP ᱠᱚ ᱫᱟᱲᱮᱭᱟᱜᱼᱟ, ᱩᱱᱠᱩ ᱜᱮ ᱥᱚᱨᱠᱟᱨ ᱠᱚ ᱵᱮᱱᱟᱣᱟ᱾ ᱟᱨ ᱥᱚᱨᱠᱟᱨ ᱵᱮᱱᱟᱣ ᱵᱟᱫ ᱩᱱᱠᱩ ᱜᱮ ᱛᱟᱭᱚᱢ ᱡᱩᱲᱩ ᱠᱚ ᱦᱟᱹᱴᱤᱧᱟ᱾ ᱟᱹᱫᱤᱵᱟᱹᱥᱤ ᱫᱚ ᱵᱷᱟᱥᱟ ᱡᱩᱲᱩ ᱵᱚ ᱮᱢᱟ ᱠᱚᱣᱟ ᱪᱮ ᱵᱟᱝᱜᱮ? ᱵᱟᱝᱜᱮ, ᱱᱩᱠᱩ ᱫᱚ ᱵᱟᱵᱚ ᱮᱢᱟ ᱠᱚᱣᱟ᱾ ᱛᱚᱵᱮ ᱪᱮᱫ ᱵᱚ ᱮᱢᱟ ᱠᱚᱣᱟ? ᱱᱩᱠᱩ ᱫᱚ ᱦᱟᱺᱰᱤ ᱥᱟᱞᱟᱜ ᱰᱟᱝᱨᱟ ᱡᱤᱞ ᱪᱟᱠᱷᱱᱟ ᱵᱚ ᱮᱢᱟ ᱠᱚᱣᱟ᱾ ᱮᱸᱜᱟᱛᱮ, ᱟᱨ ᱵᱟᱠᱷᱟᱱ ᱛᱩᱢᱫᱟᱜ ᱴᱟᱢᱟᱠ ᱠᱚ ᱮᱢ ᱧᱚᱜ ᱟᱠᱚ ᱢᱟ, ᱯᱷᱩᱴᱵᱚᱞ ᱡᱟᱹᱨᱥᱤ ᱠᱚ ᱫᱚᱱ ᱵᱟᱲᱟᱭ ᱢᱟᱠᱚ ᱱᱩᱠᱩ᱾ ᱟᱫᱚ ᱵᱟᱠᱚ ᱮᱢᱟ ᱵᱚ ᱠᱟᱱᱟ ᱟᱵᱚ ᱫᱚ, ᱩᱱᱠᱩ ᱠᱚ ᱵᱟᱰᱟᱭᱟ᱾ ᱛᱚ ᱤᱧ ᱟᱯᱮ ᱱᱚᱣᱟ ᱞᱟᱹᱭ ᱥᱟᱱᱟᱧ ᱠᱟᱱᱟ ᱡᱮ ᱥᱚᱨᱠᱟᱨ ᱜᱮ ᱡᱩᱲᱩᱭ ᱮᱢᱚᱜᱼᱟ, ᱟᱨ ᱥᱚᱨᱠᱟᱨ ᱫᱚ MLA, MP ᱠᱟᱱᱟ ᱠᱚ᱾ MLA, MP ᱫᱚ ᱵᱷᱳᱴ ᱛᱮᱜᱮ ᱠᱚ ᱵᱟᱪᱷᱟᱜᱼᱟ ᱟᱨ ᱩᱱᱠᱩ ᱜᱮᱠᱚ ᱯᱷᱟᱭᱥᱞᱟᱭᱟ ᱚᱠᱚᱭ ᱚᱠᱚᱭ ᱡᱟᱹᱛᱤ ᱵᱷᱟᱥᱟ ᱡᱩᱲᱩ, ᱫᱷᱚᱨᱢᱚ ᱡᱩᱲᱩ, ᱪᱟᱹᱠᱨᱤ ᱡᱩᱲᱩ, ᱦᱟᱥᱟ ᱡᱩᱲᱩ ᱵᱚ ᱮᱢᱟ ᱠᱚᱣᱟ, ᱚᱠᱚᱭ ᱠᱚᱫᱚ ᱵᱟᱵᱚ ᱮᱢᱟ ᱠᱚᱣᱟ᱾ ᱡᱮᱭᱥᱮ ᱟᱥᱟᱢ ᱨᱮ 80 ᱞᱟᱠᱷ ᱟᱹᱫᱤᱵᱟᱹᱥᱤ ST ᱡᱩᱲᱩ ᱵᱟᱵᱚ ᱮᱢᱟ ᱠᱚᱣᱟ, ᱱᱚᱰᱮ ᱥᱟᱨᱱᱟ ᱫᱷᱚᱨᱚᱢ ᱡᱩᱲᱩ ᱵᱟᱵᱚ ᱮᱢᱟ ᱠᱚᱣᱟ, ᱡᱷᱟᱲᱠᱷᱚᱸᱰ ᱨᱮ ᱱᱚᱠᱨᱤ ᱡᱩᱲᱩ ᱵᱟᱵᱚ ᱮᱢᱟ ᱠᱚᱣᱟ, ᱟᱨᱦᱚᱸ ᱠᱟᱨᱠᱷᱟᱱᱟ ᱠᱷᱟᱫᱟᱱ ᱰᱮᱢ ᱧᱩᱛᱩᱢ ᱛᱮ ᱡᱮᱛᱮ ᱵᱚ ᱵᱤᱥᱛᱷᱟᱯᱤᱛ ᱪᱟᱵᱟ ᱠᱚᱣᱟ᱾ ᱛᱚ ᱱᱤᱭᱟᱹ ᱡᱩᱲᱩ ᱠᱚᱜᱮ ᱟᱵᱚ ᱫᱚ ᱜᱚᱴᱟ ᱵᱚ ᱟᱢᱮᱴ ᱡᱚᱝ ᱠᱟᱱᱟ᱾ ᱢᱟᱱᱮ ᱵᱚᱰᱚᱡ ᱦᱟᱺᱰᱤ ᱥᱟᱞᱟᱜ ᱛᱮ ᱪᱟᱠᱷᱱᱟ ᱠᱚ ᱟᱨ ᱯᱷᱩᱴᱵᱚᱞ ᱡᱟᱹᱨᱥᱤ ᱠᱚ, ᱵᱟᱠᱷᱟᱱ ᱛᱩᱢᱫᱟᱜ ᱴᱟᱢᱟᱠ ᱠᱚ ᱫᱚᱱ ᱵᱟᱲᱟᱭ ᱢᱮ, ᱮᱱᱮᱡ ᱥᱮᱨᱮᱧ ᱡᱚᱝ ᱢᱮ᱾ ᱛᱚ ᱵᱚᱭᱦᱟ ᱟᱨ ᱢᱤᱥᱤ ᱠᱚ, ᱠᱷᱟᱴᱚ ᱢᱟᱪᱷᱟᱛᱮ ᱤᱧ ᱱᱚᱣᱟ ᱢᱮᱱ ᱥᱟᱱᱟᱧ ᱠᱟᱱᱟ ᱡᱮ ᱟᱵᱚ ᱥᱟᱱᱟᱢ ᱟᱹᱫᱤᱵᱟᱹᱥᱤ ᱱᱚᱣᱟ ᱢᱮᱱ ᱦᱩᱭᱩᱜᱼᱟ ᱡᱮ ᱨᱟᱡᱽᱱᱤᱛᱤ ᱨᱮ ᱵᱷᱟᱜᱽ ᱵᱚ ᱦᱟᱛᱟᱣᱟ, ᱢᱮᱱᱠᱷᱟᱱ ᱪᱮᱫ ᱨᱟᱡᱽᱱᱤᱛᱤ? ᱟᱵᱚᱣᱟᱜ ᱡᱟᱹᱛᱤ, ᱫᱷᱚᱨᱚᱢ, ᱵᱷᱟᱥᱟ, ᱦᱟᱥᱟ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ, ᱢᱟᱹᱡᱷᱤ ᱯᱟᱨᱜᱟᱱᱟ ᱮᱢᱟᱱ ᱵᱟᱧᱪᱟᱣ ᱨᱮᱭᱟᱜ ᱨᱟᱡᱽᱱᱤᱛᱤ᱾ ᱟᱵᱚᱣᱟᱜ ᱮᱡᱮᱱᱰᱟ ᱨᱮ ᱱᱚᱣᱟ ᱛᱟᱦᱮᱱ ᱫᱚᱨᱠᱟᱨ᱾ ᱚᱱᱟ ᱫᱟᱞᱟᱞᱤ ᱨᱟᱡᱽᱱᱤᱛᱤ ᱫᱚ ᱵᱟᱝᱟ, ᱱᱚᱣᱟ ᱯᱟᱨᱴᱤ, ᱦᱟᱱᱟ ᱯᱟᱨᱴᱤ, ᱦᱟᱸᱰᱮ ᱱᱟᱰᱮ ᱮᱠᱫᱚᱢ ᱜᱩᱛᱤ ᱠᱟᱹᱲᱢᱤ ᱞᱮᱠᱟᱢ ᱥᱟᱡᱟᱣ ᱠᱚᱜᱼᱟ᱾ ᱟᱨ ᱤᱱᱟᱹ ᱡᱚᱢ ᱠᱚᱭ ᱮᱢᱟᱢᱟ, ᱞᱳᱱ ᱠᱚᱭ ᱮᱢᱟᱢᱟ, ᱡᱟᱹᱛᱤ, ᱫᱷᱚᱨᱚᱢ, ᱵᱷᱟᱥᱟ, ᱦᱟᱥᱟ ᱫᱚ ᱵᱟᱭ ᱮᱢᱟᱢᱟ᱾ ᱡᱮᱢᱚᱱ ᱵᱟᱝᱜᱟᱞ ᱨᱮᱭᱟᱜ ᱠᱟᱛᱷᱟ, ᱛᱨᱤᱱᱚᱢᱩᱞᱮᱢ ᱥᱮᱱᱚᱜ ᱪᱮ ᱞᱟᱞ ᱡᱷᱟᱱᱰᱟ ᱪᱮ ᱵᱤᱡᱮᱯᱤ ᱪᱮ ᱠᱚᱝᱜᱨᱮᱥ ᱪᱮ ᱡᱟᱦᱟᱸ ᱯᱟᱨᱴᱤ ᱜᱮ, ᱡᱟᱹᱛᱤ, ᱫᱷᱚᱨᱚᱢ, ᱵᱷᱟᱥᱟ, ᱦᱟᱥᱟ ᱨᱮᱭᱟᱜ ᱡᱩᱲᱩ ᱫᱚ ᱵᱟᱠᱚ ᱮᱢᱚᱜᱼᱟ, ᱛᱤᱥ ᱦᱚᱸ ᱵᱟᱭ ᱮᱢᱟᱢᱟ᱾ এই, এরাকে একটু খাবার জিনিসটা দাও, কিংবা লোনটা দাও, কিংবা এই হাঁডিয়াটা দাও, মদটা দাও। আদিবাসীরা তো ওইটাই পছন্দ করেন। ᱟᱫᱚ ᱤᱱᱟᱹ ᱠᱚᱠᱚ ᱮᱢᱟ ᱵᱚᱣᱟ ᱟᱨ ᱟᱵᱚ ᱦᱚᱸᱵᱚ ᱠᱩᱥᱤᱜ ᱠᱟᱱᱟ ᱛᱚ᱾ ᱛᱚ ᱨᱟᱡᱽᱱᱤᱛᱤ ᱨᱮᱭᱟᱜ ᱢᱟᱱᱮ ᱟᱠᱚ ᱫᱚ ᱱᱚᱣᱟ ᱡᱩᱲᱩ ᱠᱚᱠᱚ ᱯᱟᱲᱟᱣ ᱴᱷᱤᱠ ᱟᱠᱟᱫ ᱵᱟᱝᱜᱟᱞᱤ, ᱵᱤᱦᱟᱨᱤ, ᱩᱰᱤᱭᱟ ᱫᱚ ᱱᱚᱣᱟ ᱨᱟᱡᱽᱱᱤᱛᱤ ᱛᱮᱜᱮ᱾ ᱢᱮᱱᱠᱷᱟᱱ ᱟᱵᱚ ᱫᱚ ᱡᱷᱟᱲᱠᱷᱚᱸᱰ ᱯᱚᱱᱚᱛ ᱧᱟᱢ ᱠᱟᱛᱮ ᱦᱚᱸ ᱫᱩᱠ ᱨᱮᱭᱟᱜ ᱠᱟᱛᱷᱟ, ᱱᱚᱣᱟ ᱡᱩᱲᱩ ᱠᱚᱫᱚ ᱵᱟᱵᱚ ᱯᱟᱲᱟᱣ ᱟᱠᱟᱫᱼᱟ ᱱᱤᱛ ᱦᱚᱸ᱾ ᱠᱟᱨᱚᱱ ᱚᱸᱰᱮᱱ ᱟᱹᱫᱤᱵᱟᱹᱥᱤ ᱦᱚᱸ ᱥᱟᱱᱛᱟᱲ ᱜᱮ ᱚᱸᱰᱮ ᱦᱚᱸᱠᱚ ᱥᱟᱸᱜᱮᱭᱟ᱾ ᱢᱮᱱᱠᱷᱟᱱ ᱥᱟᱱᱛᱟᱞᱤ ᱵᱷᱟᱥᱟ ᱱᱤᱛ ᱦᱟᱹᱵᱤᱡ ᱚᱸᱰᱮ ᱯᱨᱚᱛᱷᱚᱢ ᱨᱟᱡᱽ ᱵᱷᱟᱥᱟ ᱞᱮᱠᱟᱛᱮ ᱵᱟᱵᱚ ᱟᱸᱜᱚᱪ ᱦᱚᱪᱚ ᱫᱟᱲᱮᱭᱟᱫᱼᱟ᱾ ᱡᱮᱦᱮᱛᱩ ᱯᱮ ᱯᱩᱱ ᱫᱷᱟᱣ ᱥᱟᱱᱛᱟᱞ ᱜᱮᱠᱚ ᱢᱩᱠᱷᱭᱚᱢᱚᱱᱛᱨᱤᱭᱮᱱᱟ, ᱟᱫᱚ ᱦᱚᱲᱮ ᱠᱷᱚᱡᱟ ᱛᱚᱵᱮ ᱛᱚ, ᱱᱮᱛᱟᱭ ᱤᱪᱪᱷᱟᱭᱟ ᱛᱚᱵᱮ ᱛᱚ᱾ ᱦᱚᱲ ᱦᱚᱸᱭ ᱠᱷᱚᱡ ᱠᱟᱱᱟ ᱦᱟᱺᱰᱤ ᱯᱟᱹᱨᱣᱟᱹ ᱪᱟᱠᱷᱱᱟ ᱜᱮ, ᱱᱮᱛᱟ ᱦᱚᱸᱭ ᱠᱷᱚᱡ ᱠᱟᱱᱟ ᱦᱟᱺᱰᱤ ᱯᱟᱹᱨᱣᱟᱹ ᱪᱟᱠᱷᱱᱟ ᱜᱮ᱾ ᱛᱚ ᱟᱥᱞᱤ ᱡᱤᱱᱤᱥ ᱫᱚ ᱜᱚᱴᱟ ᱵᱚ ᱮᱲᱮ ᱚᱪᱚᱜ ᱠᱟᱱᱟ᱾ ᱛᱚ ᱤᱧᱟᱹᱜ ᱦᱤᱥᱟᱹᱵ ᱛᱮ ᱵᱟᱨᱭᱟ ᱠᱟᱹᱢᱤᱧ ᱢᱮᱱ ᱠᱮᱜᱼᱟ, ᱟᱵᱚ ᱥᱩᱥᱟᱹᱨ ᱦᱩᱭ ᱟᱵᱚᱣᱟ, ᱴᱷᱤᱠ ᱦᱩᱭ ᱟᱵᱚᱣᱟ᱾ ᱢᱤᱫᱴᱮᱱ ᱫᱚ ᱦᱩᱭᱩᱜ ᱠᱟᱱᱟ ᱡᱮ ᱟᱹᱫᱤᱵᱟᱹᱥᱤ ᱱᱤᱛ ᱵᱷᱟᱨᱚᱛ ᱡᱟᱠᱟᱛ, ᱵᱤᱦᱟᱨ, ᱵᱟᱝᱜᱟᱞ, ᱩᱲᱤᱥᱥᱟ, ᱟᱥᱟᱢ, ᱡᱷᱟᱲᱠᱷᱚᱸᱰ ᱟᱨ ᱮᱴᱟᱜ ᱨᱟᱡᱽᱡᱚ ᱠᱚᱨᱮ ᱦᱚᱸ ᱯᱟᱞᱮᱫ, ᱞᱮᱠᱤᱱ ᱱᱚᱣᱟ ᱢᱚᱬᱮ ᱯᱚᱱᱚᱛ ᱫᱚ ᱤᱧ ᱟᱨ ᱤᱧᱤᱡ ᱚᱲᱟᱜ ᱦᱚᱲ ᱞᱮᱛᱟᱲ ᱞᱤᱧ ᱫᱟᱬᱟᱭᱮᱫᱟ᱾ ᱪᱮᱫ ᱞᱤᱧ ᱧᱮᱞ ᱮᱫᱟ ᱡᱮ ᱜᱚᱴᱟ ᱜᱮ ᱟᱹᱫᱤᱵᱟᱹᱥᱤ ᱢᱟ ᱵᱷᱳᱴ ᱠᱚ ᱟᱹᱠᱷᱨᱤᱧᱮᱜᱼᱟ ᱦᱟᱺᱰᱤ ᱯᱟᱹᱨᱣᱟᱹ ᱪᱟᱠᱷᱱᱟ ᱛᱮ᱾ ᱟᱫᱚ ᱵᱷᱳᱴ ᱢᱟᱱᱮ ᱟᱵᱚ ᱵᱚ ᱪᱮᱫ ᱠᱮᱜᱼᱟ ᱦᱟᱺᱰᱤ ᱯᱟᱹᱨᱣᱟᱹ ᱪᱟᱠᱷᱱᱟ ᱴᱟᱠᱟ ᱯᱩᱭᱥᱟᱹ, ᱢᱮᱱᱠᱷᱟᱱ ᱵᱷᱳᱴ ᱢᱟᱱᱮ ᱫᱚ ᱦᱩᱭᱩᱜ ᱠᱟᱱᱟ ᱫᱷᱚᱨᱚᱢ, ᱵᱷᱟᱥᱟ, ᱦᱟᱥᱟ, ᱱᱚᱠᱨᱤ, ᱤᱡᱽᱡᱚᱛ, ᱟᱵᱟᱫᱤ ᱮᱢᱟᱱ ᱛᱮ, ᱢᱟᱱᱮ ᱚᱫᱷᱤᱠᱟᱨ, ᱱᱮᱭᱟᱭ᱾ ᱛᱚ ᱟᱹᱫᱤᱵᱟᱹᱥᱤ ᱡᱚᱵ ᱛᱚᱠ ᱟᱵᱚᱣᱟᱜ ᱵᱷᱳᱴ ᱠᱤᱨᱤᱧ ᱟᱹᱠᱷᱨᱤᱧ ᱵᱟᱵᱚ ᱵᱚᱱᱫᱚᱭᱟ, ᱡᱩᱫᱤ ᱟᱵᱚ ᱵᱷᱳᱴ ᱮᱢᱚᱜ ᱦᱚᱲ ᱵᱷᱳᱴ ᱵᱚ ᱟᱹᱠᱷᱨᱤᱧᱟ ᱟᱨ ᱟᱹᱫᱤᱵᱟᱹᱥᱤ ᱱᱮᱛᱟ ᱵᱷᱳᱴ ᱠᱤᱨᱤᱧ ᱠᱟᱛᱮ MLA MP ᱵᱮᱱᱟᱜᱼᱟᱭ, ᱛᱚ ᱱᱚᱣᱟ ᱠᱤᱨᱤᱧ ᱟᱹᱠᱷᱨᱤᱧ ᱵᱤᱡᱽᱱᱮᱥ ᱵᱟᱭ ᱪᱟᱵᱟᱜ ᱵᱷᱳᱨ ᱫᱚ ᱟᱵᱚᱣᱟᱜ ᱵᱟᱧᱪᱟᱣ, ᱟᱵᱚᱣᱟᱜ ᱡᱤᱛᱠᱟᱹᱨ, ᱟᱵᱚᱣᱟᱜ ᱡᱩᱢᱤᱫ ᱵᱟᱭ ᱦᱩᱭ ᱫᱟᱲᱮᱭᱟᱜᱼᱟ᱾ ᱱᱚᱣᱟ ᱵᱩᱡᱷᱟᱹᱣ ᱠᱟᱜ ᱯᱮ᱾ ᱱᱚᱣᱟ ᱵᱮᱢᱟᱨᱤ ᱡᱟᱵ ᱛᱟᱠ ᱵᱟᱵᱚ ᱪᱟᱵᱟᱭᱟ, ᱪᱟᱦᱮ ᱵᱟᱝᱜᱟᱞ ᱦᱩᱭᱩᱜ, ᱟᱥᱟᱢ ᱦᱩᱭᱩᱜ, ᱡᱷᱟᱲᱠᱷᱚᱸᱰ ᱦᱩᱭᱩᱜ, ᱡᱟᱦᱟᱸ ᱨᱮᱜᱮ, ᱡᱮ ᱵᱷᱳᱴ ᱠᱤᱨᱤᱧ ᱟᱹᱠᱷᱨᱤᱧ ᱵᱚᱱᱫᱚ ᱛᱮ ᱦᱩᱭᱩᱜᱼᱟ᱾ ᱵᱷᱳᱴ ᱫᱚ ᱠᱤᱨᱤᱧ ᱟᱹᱠᱷᱨᱤᱧ ᱨᱮᱭᱟᱜ ᱡᱤᱱᱤᱥ ᱵᱟᱝ ᱠᱟᱱᱟ᱾ ᱵᱷᱳᱴ ᱛᱮ MLA MP ᱠᱚ ᱫᱟᱲᱮᱭᱟᱜᱼᱟ, MLA MP ᱜᱮ ᱥᱚᱨᱠᱟᱨ ᱠᱚ ᱵᱮᱱᱟᱣᱟ᱾ ᱛᱚ ᱟᱵᱚᱨᱮᱱ ᱥᱟᱱᱛᱟᱲ ᱪᱮ ᱟᱹᱫᱤᱵᱟᱹᱥᱤ ᱵᱷᱟᱨᱚᱛ ᱨᱮ MLA MP ᱵᱚᱦᱩᱛ ᱟᱭᱢᱟ ᱢᱮᱱᱟᱜ ᱠᱚᱣᱟ᱾ ᱡᱷᱟᱲᱠᱷᱚᱸᱰ ᱨᱮᱢᱟ 14 ᱥᱟᱞ ᱟᱹᱫᱤᱵᱟᱹᱥᱤ ᱜᱮ ᱢᱩᱠᱷᱭᱚᱢᱚᱱᱛᱨᱤ ᱠᱚ ᱛᱟᱦᱮᱸ ᱠᱟᱱᱟ᱾ ᱱᱤᱛ ᱦᱚᱸ ᱥᱟᱸᱜᱮ ᱢᱚᱱᱛᱨᱤ, MLA, MP ᱢᱮᱱᱟᱜ ᱠᱚᱣᱟ, ᱢᱮᱱᱠᱷᱟᱱ ᱪᱮᱫ ᱠᱟᱹᱢᱤ ᱨᱤᱱ ᱦᱚᱸᱠᱚ ᱵᱟᱝ ᱠᱟᱱᱟ᱾ ᱠᱟᱨᱚᱱ ᱟᱹᱫᱤᱵᱟᱹᱥᱤ MLA, MP ᱵᱟᱭ ᱨᱚᱲᱟ, ᱵᱟᱭ ᱠᱟᱹᱢᱤᱭᱟ᱾ ᱪᱮᱫᱟᱜ ᱮ ᱨᱚᱲᱟ, ᱪᱮᱫᱟᱜ ᱮ ᱠᱟᱹᱢᱤᱭᱟ ᱡᱟᱹᱛᱤ, ᱫᱷᱚᱨᱚᱢ, ᱵᱷᱟᱥᱟ, ᱦᱟᱥᱟ ᱞᱟᱹᱜᱤᱫ? ᱩᱱᱤ ᱢᱟᱭ ᱵᱟᱰᱟᱭᱟ ᱟᱨᱦᱚᱸ ᱱᱟᱜ ᱵᱷᱳᱴ ᱤᱧ ᱧᱟᱢᱟ ᱴᱟᱠᱟ ᱯᱩᱭᱥᱟᱹ, ᱦᱟᱺᱰᱤ ᱯᱟᱹᱨᱣᱟᱹ, ᱪᱟᱠᱷᱱᱟ ᱛᱮ᱾ ᱟᱨ ᱡᱚᱱᱛᱟ ᱦᱚᱸ ᱚᱱᱟ ᱵᱟᱭ ᱠᱷᱚᱡᱚᱜ ᱠᱟᱱᱟ ᱡᱮ ᱟᱞᱮᱭᱟᱜ ᱫᱷᱚᱨᱢᱚ, ᱟᱞᱮᱭᱟᱜ ᱵᱷᱟᱥᱟ ᱡᱩᱲᱩ ᱮᱢᱟ ᱞᱮᱯᱮ ᱵᱟᱝᱜᱟᱞᱤ, ᱵᱤᱦᱟᱨᱤ, ᱩᱰᱤᱭᱟ ᱠᱚ ᱞᱮᱠᱟ᱾ ᱩᱱᱤ ᱢᱮᱱᱮᱜᱼᱟ, "ᱟᱢᱟᱫᱮᱨᱠᱮ ᱳᱭ ᱦᱟᱸᱰᱤᱭᱟᱴᱟ ᱫᱟᱣ, ᱠᱷᱟᱵᱟᱨᱴᱟ ᱫᱟᱣ, ᱟᱪᱪᱷᱟ, ᱥᱟᱥᱛᱟ ᱵᱚᱥᱛᱟ ᱱᱟᱣ ᱠᱷᱟᱣ᱾ ᱫᱷᱚᱨᱢᱚ ᱫᱚᱨᱠᱟᱨ ᱱᱟᱭ, ᱪᱟᱠᱨᱤ ᱩᱴᱷᱟᱣ ᱫᱚᱨᱠᱟᱨ ᱱᱟᱭ, ᱠᱤᱴᱟ ᱫᱚᱨᱠᱟᱨ, ᱯᱷᱩᱴᱵᱚᱞᱴᱟ ᱫᱚᱨᱠᱟᱨ᱾ ᱟᱪᱪᱷᱟ, নে বাবা, ফুটবলটা খেলো। তো চাকরি কে করবে? যেই করে, আমরা চাকরি নেই, আমরা খাওয়ার দরকার, আমরা ᱱᱟᱪᱵᱟᱨ, ᱠᱷᱮᱞᱣᱟᱨ, ᱮᱭᱥᱚᱵ ᱫᱚᱨᱠᱟᱨ" ᱠᱚ ᱢᱮᱱᱮ᱾ ᱛᱚ ᱵᱷᱳᱴ ᱟᱹᱠᱷᱨᱤᱧ ᱠᱤᱨᱤᱧ ᱟᱵᱚ ᱵᱚᱱᱫᱚ ᱦᱩᱭ ᱟᱵᱚᱣᱟ᱾ ᱱᱚᱣᱟ ᱟᱵᱚᱣᱟᱜ ᱥᱟᱢᱟᱡᱤᱠ ᱟᱨ ᱨᱟᱡᱽᱱᱤᱛᱤᱠ ᱵᱮᱢᱟᱨᱤ ᱠᱟᱱᱟ᱾ ᱛᱚ ᱱᱚᱣᱟ ᱞᱟᱹᱜᱤᱫ ᱟᱵᱚ ᱢᱟ ᱱᱟᱣᱟ ᱯᱨᱚᱠᱟᱨ ᱛᱮ ᱢᱟᱨᱟᱝ ᱟᱱᱫᱳᱞᱚᱱ ᱵᱚ ᱪᱟᱞᱟᱣᱟ᱾ ᱤᱧ ᱡᱟᱦᱟᱸ ᱠᱟᱛᱷᱟ ᱟᱯᱮ ᱛᱮᱦᱮᱧᱤᱧ ᱞᱟᱹᱭ ᱟᱯᱮ ᱠᱟᱱᱟ, ᱤᱧ ᱟᱹᱰᱤ ᱫᱩᱠ ᱤᱧ ᱵᱩᱡᱷᱟᱹᱣᱮᱫᱼᱟ ᱡᱮ ᱵᱷᱟᱨᱚᱛ ᱫᱤᱥᱚᱢ ᱯᱷᱩᱨᱜᱟᱹᱞ ᱠᱟᱛᱮ ᱱᱤᱛ 70 ᱥᱟᱞ ᱜᱟᱱ ᱦᱩᱭᱮᱱᱟ᱾ ᱟᱹᱰᱤ ᱫᱷᱟᱣ ᱱᱚᱣᱟ ᱫᱤᱥᱚᱢ ᱨᱮ ᱵᱷᱳᱴ ᱦᱩᱭᱮᱱᱟ, ᱟᱹᱰᱤ ᱫᱷᱟᱣ ᱟᱵᱚ ᱵᱷᱳᱴ ᱵᱚ ᱮᱢ ᱠᱮᱜᱼᱟ, ᱞᱮᱠᱤᱱ ᱱᱤᱛ ᱦᱟᱹᱵᱤᱡ ᱟᱹᱫᱤᱵᱟᱹᱥᱤ ᱫᱚ ᱵᱷᱳᱴ ᱮ ᱟᱹᱠᱷᱨᱤᱧᱮᱜᱼᱟ ᱟᱨ ᱟᱹᱫᱤᱵᱟᱹᱥᱤ ᱱᱮᱛᱟ ᱦᱚᱸ ᱵᱷᱳᱴ ᱮ ᱠᱤᱨᱤᱧ ᱠᱟᱱᱟ᱾ ᱡᱟᱦᱟᱱᱟᱜ ᱢᱩᱫᱽᱫᱟ, ᱢᱟᱱᱮ ᱤᱥᱩ, ᱡᱟᱹᱛᱤ, ᱫᱷᱚᱨᱚᱢ, ᱵᱷᱟᱥᱟ, ᱦᱟᱥᱟ ᱞᱟᱹᱜᱤᱫ ᱫᱚ ᱵᱟᱵᱚ ᱵᱷᱳᱴᱮᱫ, ᱱᱚᱣᱟ ᱡᱚᱢ ᱧᱩ ᱠᱚ ᱞᱟᱹᱜᱤᱫ᱾ ᱛᱚ ᱱᱚᱣᱟ ᱵᱮᱢᱟᱨᱤ ᱵᱚ ᱪᱟᱵᱟᱭᱟ᱾ ᱫᱚᱥᱟᱨ ᱵᱮᱢᱟᱨᱤ ᱦᱩᱭᱩᱜ ᱠᱟᱱᱟ ᱟᱹᱛᱩ ᱫᱤᱥᱚᱢ ᱨᱮᱭᱟᱜ ᱵᱮᱢᱟᱨᱤ᱾ ᱟᱵᱚ ᱡᱮᱛᱮ ᱦᱚᱲ ᱯᱨᱟᱭ ᱟᱹᱛᱩ ᱫᱤᱥᱚᱢ ᱨᱮ ᱢᱮᱱᱟᱜ ᱵᱚᱣᱟ᱾ ᱱᱤᱛ ᱦᱟᱹᱵᱤᱡ ᱟᱹᱛᱩ ᱫᱤᱥᱚᱢ ᱨᱮ ᱵᱩᱞᱩᱜ ᱦᱚᱲ ᱵᱟᱠᱚ ᱪᱟᱵᱟᱜ ᱠᱟᱱᱟ, ᱰᱟᱹᱱ ᱠᱚ ᱵᱟᱠᱚ ᱪᱟᱵᱟᱜ ᱠᱟᱱᱟ, ᱨᱩᱢᱩᱜ ᱠᱚ ᱵᱟᱠᱚ ᱪᱟᱵᱟᱜ ᱠᱟᱱᱟ, ᱦᱤᱥᱟᱹ ᱥᱩᱭᱟᱹ ᱵᱟᱭ ᱪᱟᱵᱟᱜ ᱠᱟᱱᱟ, ᱵᱷᱳᱴ ᱟᱹᱠᱷᱨᱤᱧ ᱵᱟᱭ ᱪᱟᱵᱟᱜ ᱠᱟᱱᱟ, ᱟᱨ ᱥᱟᱸᱜᱮ ᱦᱚᱲ ᱟᱹᱛᱩ ᱨᱤᱱ ᱯᱮᱯᱟᱨ ᱵᱟᱠᱚ ᱯᱟᱲᱦᱟᱣᱟ, ᱴᱤᱵᱷᱤ ᱵᱟᱠᱚ ᱧᱮᱞᱟ, ᱥᱚᱝᱵᱤᱫᱷᱟᱱ, ᱟᱭᱤᱱ, ᱠᱟᱹᱱᱩᱱ, ᱫᱤᱥᱚᱢ ᱨᱮᱭᱟᱜ ᱪᱮᱫ ᱦᱚᱸ ᱠᱷᱚᱵᱚᱨ ᱵᱟᱠᱚ ᱫᱚᱦᱚᱭᱟ᱾ ᱟᱨ ᱡᱮᱛᱮ ᱟᱹᱛᱩ ᱨᱮᱜᱮ ᱥᱟᱭᱠᱲᱟ ᱯᱮ ᱯᱩᱱ ᱦᱚᱲ ᱫᱟᱞᱟᱞ ᱢᱮᱱᱟᱜ ᱠᱚᱣᱟ ᱟᱹᱛᱩ ᱟᱹᱛᱩ ᱨᱮ, ᱟᱵᱚ ᱟᱹᱫᱤᱵᱟᱹᱥᱤ ᱫᱟᱞᱟᱞ ᱜᱮ᱾ ᱚᱠᱚᱭ ᱫᱚ ᱫᱤᱠᱩᱭᱤᱡ ᱫᱟᱞᱟᱞ, ᱚᱠᱚᱭ ᱴᱷᱤᱠᱟᱹᱫᱟᱨᱤᱡ ᱫᱟᱞᱟᱞ, ᱚᱠᱚᱭ ᱥᱚᱨᱠᱟᱨᱤᱡ ᱫᱟᱞᱟᱞ, ᱩᱱᱤ ᱫᱚ ᱯᱟᱹᱣᱨᱟᱹ ᱴᱤᱱᱟᱹ ᱪᱟᱠᱱᱟᱭ ᱟᱹᱜᱩᱭᱟ, ᱟᱹᱛᱩ ᱨᱤᱱ ᱦᱚᱲᱮ ᱠᱤᱨᱤᱧ ᱟᱹᱠᱷᱨᱤᱧ ᱠᱚᱣᱟ᱾ ᱟᱨ ᱛᱤᱱᱟᱹᱜ ᱜᱟᱱ ᱚᱞ ᱯᱟᱲᱦᱟᱣ ᱦᱚᱲ ᱢᱮᱱᱟᱜ ᱠᱚᱣᱟ, ᱵᱮᱥ ᱦᱚᱲ ᱟᱹᱛᱩ ᱨᱮ, ᱩᱱᱠᱩ ᱵᱚᱛᱚᱨ ᱛᱮᱠᱚ ᱛᱷᱤᱨ ᱠᱚᱜᱼᱟ᱾ ᱵᱟᱰᱟᱭᱟ ᱛᱚᱠᱚ ᱟᱹᱛᱩ ᱨᱮᱢᱟ ᱥᱟᱸᱜᱮ ᱵᱩᱞᱩᱜ ᱠᱚ ᱢᱮᱱᱟᱜ ᱠᱚᱣᱟ ᱛᱚ, ᱟᱨ ᱫᱟᱞᱟᱞ ᱢᱮᱱᱟᱜ ᱠᱚᱣᱟ, ᱟᱹᱰᱤ ᱮᱠᱫᱚᱢ ᱢᱚᱥᱛᱚ ᱫᱟᱞᱟᱞ᱾ ᱤᱱᱟᱹᱠᱷᱟᱱ ᱚᱞ ᱯᱟᱲᱦᱟᱣ ᱦᱚᱲ ᱵᱟᱰᱟᱭᱮᱫ ᱜᱮᱭᱟ ᱠᱚ ᱵᱟᱹᱲᱤᱡ ᱦᱩᱭᱩᱜ ᱠᱟᱱᱟ ᱟᱹᱛᱩ ᱨᱮ, ᱱᱤᱨᱫᱳᱥ ᱦᱚᱲ ᱠᱚ ᱰᱟᱸᱰᱚᱢᱮᱫ ᱠᱚᱣᱟ ᱪᱮ ᱵᱟᱠᱷᱟᱱ ᱮᱢᱟᱱ ᱛᱤᱱ ᱨᱮᱭᱟᱜ ᱥᱟᱹᱥᱛᱤ ᱠᱚ ᱮᱢᱟ ᱠᱚ ᱠᱟᱱᱟ᱾ ᱟᱫᱚ ᱚᱞ ᱯᱟᱲᱦᱟᱣ ᱦᱚᱲ, ᱵᱩᱡᱷᱟᱹᱜ ᱦᱚᱲ ᱛᱷᱤᱨ ᱠᱚᱜᱼᱟ ᱠᱚ ᱵᱚᱛᱚᱨ ᱛᱮ, ᱠᱟᱨᱚᱱ 90% ᱦᱚᱲ ᱢᱟ ᱵᱩᱞᱩᱜ ᱯᱟᱹᱴᱤ ᱠᱟᱱᱟ ᱠᱚ, ᱢᱟᱹᱨᱩᱜ ᱯᱟᱹᱴᱤ᱾ ᱡᱟᱦᱟᱸ ᱥᱮᱫ ᱡᱚᱢ ᱚᱱᱛᱮ ᱜᱮᱠᱚ ᱥᱮᱱᱚᱜᱼᱟ᱾ ᱟᱨ ᱯᱮ ᱯᱩᱱᱭᱟᱹ ᱫᱟᱞᱟᱞ ᱡᱮᱛᱮ ᱟᱹᱛᱩ ᱨᱮ ᱢᱮᱱᱟᱜ ᱠᱚᱣᱟ, ᱯᱟᱹᱴᱤ ᱫᱟᱞᱟᱞ, ᱴᱷᱮᱠᱟᱫᱟᱨ ᱫᱟᱞᱟᱞ, ᱫᱤᱠᱩ ᱫᱟᱞᱟᱞ᱾ ᱛᱚ ᱢᱤᱫ ᱞᱮᱠᱟ ᱫᱚ ᱪᱤᱱᱛᱟᱹ ᱨᱮᱭᱟᱜ ᱵᱤᱥᱚᱭ ᱡᱮ ᱡᱮᱛᱮ ᱟᱹᱛᱩ ᱨᱮᱜᱮ ᱥᱟᱸᱜᱮ ᱢᱮᱡᱚᱨᱤᱴᱤ ᱫᱚ ᱵᱟᱹᱲᱤᱡ ᱦᱚᱲ ᱠᱚᱣᱟᱜ ᱱᱤᱛ ᱪᱟᱞᱟᱜ ᱠᱟᱱᱟ, ᱵᱮᱥ ᱦᱚᱲ ᱠᱚᱫᱚ ᱢᱟᱭᱱᱚᱨᱤᱴᱤ ᱨᱮ ᱢᱮᱱᱟᱜ ᱠᱚᱣᱟ᱾ ᱤᱱᱟᱹᱠᱷᱟᱱ ᱯᱩᱨᱟᱹ ᱵᱷᱟᱨᱚᱛ ᱨᱮᱭᱟᱜ ᱟᱹᱫᱤᱵᱟᱹᱥᱤ ᱡᱮ ᱥᱟᱱᱛᱟᱞ ᱟᱹᱛᱩ ᱨᱮ 95% ᱦᱚᱲ ᱤᱧᱟᱹᱜ ᱦᱤᱥᱟᱹᱵ ᱛᱮ ᱮᱠᱫᱚᱢ ᱵᱩᱞᱩᱜ ᱟᱨ ᱢᱟᱹᱨᱩᱜ ᱥᱟᱭᱤᱰ ᱨᱮ ᱢᱮᱱᱟᱜ ᱠᱚᱣᱟ᱾ ᱤᱱᱟᱹᱠᱷᱟᱱ 5% ᱦᱚᱲ ᱠᱚ ᱵᱤᱪᱟᱹᱨᱮᱜᱼᱟ, ᱪᱮᱫ ᱟᱵᱚ ᱪᱮᱠᱟᱭᱟ, ᱨᱚᱲ ᱛᱮᱦᱚᱸ ᱢᱩᱥᱠᱤᱞ, ᱟᱨᱮᱢ ᱨᱚᱲ ᱟᱠᱟᱫ ᱠᱷᱟᱱ ᱢᱟᱰᱮᱢ ᱡᱚᱢ ᱠᱮᱫ, ᱟᱨ ᱵᱟᱠᱷᱟᱱ ᱠᱚ ᱰᱟᱸᱰᱚᱢ ᱠᱮᱫ ᱢᱮᱭᱟ, ᱵᱟᱠᱷᱟᱱ ᱮᱠᱫᱚᱢ ᱥᱟᱢᱟᱡᱤᱠ ᱵᱚᱦᱤଷ୍ᱠᱟᱨ᱾ ᱛᱚ ᱱᱚᱣᱟ ᱦᱚᱸ ᱟᱵᱚ ᱵᱚᱫᱚᱞ ᱦᱩᱭᱩᱜᱼᱟ᱾ ᱱᱚᱣᱟ ᱢᱤᱫᱴᱟᱝ ᱥᱟᱢᱟᱡᱤᱠ ᱠᱨᱟᱱᱛᱤ ᱞᱮᱠᱟ ᱟᱵᱚ ᱡᱮᱢᱚᱱ ᱵᱟᱝᱜᱟᱞ ᱨᱮ ᱥᱮᱫᱟᱭ ᱨᱟᱡᱟ ᱨᱟᱢ ᱢᱳᱦᱚᱱ ᱨᱚᱭ ᱥᱟᱛᱤ ᱯᱨᱚᱛᱷᱟ ᱟᱨ ᱵᱟᱞ ᱵᱤᱦᱟ ᱱᱚᱣᱟ ᱠᱷᱤᱞᱟᱯ ᱨᱮ ᱟᱱᱫᱳᱞᱚᱱᱮ ᱨᱟᱠᱟᱵ ᱞᱮᱫ ᱞᱮᱠᱟ, ᱱᱚᱝᱠᱟᱱ ᱵᱤᱢᱟᱨᱤ ᱠᱟᱱᱟ᱾ ᱟᱛᱩ ᱨᱮ ᱡᱩᱫᱤ ᱵᱟᱹᱲᱤᱡ ᱦᱚᱲ ᱜᱮ ᱟᱛᱩ ᱠᱚ ᱪᱟᱞᱟᱣᱟ, ᱤᱱᱟᱹᱠᱷᱟᱱ ᱵᱟᱹᱲᱤᱡ ᱦᱚᱨ ᱨᱮᱜᱮ ᱠᱚ ᱛᱟᱦᱮᱱᱟ᱾ ᱵᱷᱳᱴ ᱠᱤᱨᱤᱧ ᱟᱹᱠᱷᱨᱤᱧ ᱨᱮᱜᱮ, ᱫᱟᱞᱟᱞᱟᱜ ᱟᱱᱰᱟᱨ ᱨᱮᱜᱮ, ᱟᱨ ᱚᱱᱠᱟᱛᱮ ᱟᱛᱩ ᱨᱮ ᱡᱩᱢᱤᱫ ᱫᱟᱲᱮ ᱵᱮᱱᱟᱣ ᱟᱹᱰᱤ ᱢᱩᱥᱠᱤᱞ ᱜᱮᱭᱟ᱾ ᱛᱚ ᱟᱵᱚ ᱱᱤᱛ ᱱᱚᱣᱟ ᱠᱟᱛᱷᱟ ᱪᱮᱫᱟᱜ ᱤᱧ ᱵᱩᱡᱷᱟᱹᱣᱮᱫ ᱯᱮᱭᱟ? ᱪᱮ ᱜᱟᱨᱡᱟᱣ ᱜᱟᱨᱡᱟᱣ ᱠᱟᱛᱮ ᱱᱤᱛ ᱵᱷᱟᱥᱚᱱᱤᱧ ᱮᱢᱟ ᱯᱮᱭᱟ, ᱥᱚᱠᱛᱚ ᱛᱟᱞᱤ ᱠᱚᱯᱮ ᱢᱟᱨᱟᱣ ᱠᱮᱫ ᱜᱮ, ᱚᱲᱟᱜ ᱯᱮ ᱨᱩᱣᱟᱹᱲᱮᱱᱟ, ᱠᱳᱭ ᱯᱷᱟᱭᱫᱟ ᱵᱟᱭ ᱦᱩᱭᱩᱜᱼᱟ᱾ ᱤᱧ ᱟᱯᱮ ᱚᱱᱠᱟᱱ ᱠᱟᱛᱷᱟᱧ ᱞᱟᱹᱭ ᱟᱯᱮ ᱠᱟᱱᱟ, ᱠᱟᱨᱚᱱ ᱤᱧᱟᱹᱜ ᱵᱚᱦᱩᱛ ᱪᱤᱱᱛᱟᱹ ᱢᱮᱱᱟᱜᱼᱟ᱾ ᱤᱧ ᱢᱟ ᱱᱤᱛ ᱱᱚᱜᱼᱚᱭ ᱵᱚᱭᱚᱥ ᱦᱩᱭᱩᱜ ᱠᱟᱱᱟ 40 ᱥᱟᱞ ᱜᱟᱱ ᱱᱚᱣᱟ ᱜᱤᱧ ᱠᱟᱹᱢᱤ ᱠᱟᱱᱟ᱾ ᱟᱹᱫᱤᱵᱟᱹᱥᱤ ᱢᱤᱫ ᱞᱮᱠᱟ ᱪᱮᱫ ᱞᱮᱠᱟᱨᱮ ᱟᱵᱚ ᱡᱚᱴᱟᱜᱼᱟ, ᱪᱮᱫ ᱞᱮᱠᱟ ᱨᱮᱵᱚ ᱡᱩᱢᱤᱫᱚᱜᱼᱟ, ᱛᱤᱥ ᱵᱚ ᱡᱩᱢᱤᱫᱚᱜᱼᱟ, ᱛᱤᱥ ᱵᱚ ᱡᱤᱛᱠᱟᱹᱨᱚᱜᱼᱟ᱾ ᱛᱚ ᱱᱤᱛ ᱦᱟᱹᱵᱤᱡ ᱡᱩᱢᱤᱫ ᱜᱮ ᱢᱩᱥᱠᱤᱞ ᱠᱟᱱᱟ᱾ ᱟᱫᱚ ᱤᱧ ᱵᱤᱪᱟᱹᱨ ᱧᱟᱢ ᱠᱮᱫ ᱱᱚᱣᱟ ᱵᱷᱳᱴ ᱠᱤᱨᱤᱧ ᱟᱹᱠᱷᱨᱤᱧ, ᱟᱨ ᱟᱞᱮ ᱫᱚ ᱜᱚᱢᱠᱮ ᱱᱚᱱ ᱯᱚᱞᱤᱴᱤᱠᱟᱞ, ᱱᱚᱣᱟ ᱜᱟᱞᱢᱟᱨᱟᱣ ᱠᱚᱛᱮ ᱵᱟᱭ ᱜᱟᱱᱚᱜ᱾ ᱟᱨ ᱱᱚᱣᱟ ᱜᱟᱞᱢᱟᱨᱟᱣ ᱱᱤᱭᱟᱹ ᱦᱟᱹᱞᱤᱧ ᱟᱸᱡᱚᱢᱮᱜᱼᱟ, ᱱᱩᱭ ᱱᱤᱛᱭᱟᱱᱚᱱᱫ ᱦᱮᱢᱵᱨᱚᱢ ᱡᱟᱦᱟᱸᱭ ᱢᱟᱹᱡᱷᱤ ᱯᱟᱨᱜᱟᱱᱟ ᱢᱟᱦᱟᱞᱮ ᱪᱟᱞᱟᱣ ᱠᱟᱱᱟ, ᱤᱧᱤᱧ ᱵᱟᱰᱟᱭᱟ ᱩᱱᱤ ᱦᱚᱲ, ᱢᱮᱱᱟ ᱟᱢᱮᱨᱤᱠᱟ ᱨᱤᱧ ᱯᱟᱲᱦᱟᱣ ᱟᱠᱟᱱᱟ, ᱟᱨ ᱱᱤᱛ ᱦᱚᱸᱭ ᱢᱮᱱᱮᱜᱼᱟ ᱟᱞᱮ ᱫᱚ ᱱᱚᱱ ᱯᱚᱞᱤᱴᱤᱠᱟᱞ ᱜᱮ᱾ ᱟᱨᱮ, ᱱᱚᱣᱟ ᱫᱷᱟᱹᱨᱛᱤ ᱨᱮ ᱡᱮᱛᱮᱭᱟᱜ ᱯᱚᱞᱤᱴᱤᱠᱟᱞ ᱮᱱᱟ, ᱟᱨ ᱢᱤᱫᱴᱟᱝ ᱦᱚᱲᱮ ᱢᱮᱱᱟ ᱥᱚᱢᱟᱡᱽ ᱤᱧ ᱵᱚᱫᱚᱞᱟ, ᱢᱟᱹᱡᱷᱤ ᱯᱟᱨᱜᱟᱱᱟᱧ ᱴᱷᱤᱠ ᱠᱚᱣᱟ, ᱟᱨ ᱵᱷᱳᱴ ᱫᱚ ᱟᱞᱮ ᱫᱚ ᱱᱚᱱ ᱯᱚᱞᱤᱴᱤᱠᱟᱞ, ᱢᱟᱱᱮ ᱮᱲᱮ ᱠᱟᱛᱷᱟᱭ ᱞᱟᱹᱭᱮᱜᱼᱟ᱾ ᱟᱨ ᱦᱟᱱᱛᱮ ᱦᱟᱹᱱᱤ ᱢᱚᱢᱚᱛᱟ ᱵᱮᱱᱟᱨᱡᱤ ᱥᱟᱞᱟᱜ ᱧᱟᱯᱟᱢ ᱧᱤᱫᱟᱹᱭ ᱥᱮᱱᱚᱜᱼᱟ, ᱟᱨ ᱦᱟᱹᱱᱤᱭᱟᱜ ᱵᱷᱳᱴ ᱠᱷᱚᱡᱮ ᱛᱤᱸᱜᱩᱱᱟ᱾ ᱟᱫᱚ ᱱᱚᱝᱠᱟ ᱮᱲᱮ ᱮᱯᱮᱲᱮ ᱫᱚ ᱵᱟᱭ ᱪᱟᱞᱟᱜᱼᱟ ᱥᱮ, ᱱᱚᱣᱟ ᱛᱮᱫᱚ ᱟᱵᱚ ᱜᱮᱵᱚ ᱮᱯᱮᱲᱮ ᱠᱟᱱᱟ᱾ ᱟᱨᱮ ᱵᱚ ᱨᱟᱡᱽᱱᱤᱛᱤᱭᱟ, ᱪᱮᱫ ᱵᱟᱹᱲᱤᱡ ᱠᱟᱱᱟ? ᱵᱟᱝᱜᱟᱞᱤ, ᱵᱤᱦᱟᱨᱤ, ᱩᱰᱤᱭᱟ ᱡᱮᱛᱮ ᱠᱚ ᱨᱟᱡᱽᱱᱤᱛᱤᱭᱮᱫ ᱫᱚ᱾ ᱪᱮ ᱵᱟᱝᱜᱟᱞᱤ ᱠᱚ ᱨᱚᱲᱮᱜᱼᱟ, ᱟᱢᱨᱟ ᱱᱚᱱ ᱯᱚᱞᱤᱴᱤᱠᱟᱞ? ᱵᱟᱠᱚ ᱨᱚᱲᱮᱜᱼᱟ᱾ বাঙালি ᱠᱚ ᱢᱮᱱᱟ, "আমরা সব পার্টিয়ে থাকবো, কিন্তু বাঙালিদের ভাষা সংস্কৃতিকে আমরা বাঁচাবো।" ᱚᱱᱟ ᱜᱮ ᱥᱮ ᱦᱳᱱᱟ ᱪᱟᱦᱤᱭᱮ᱾ ᱚᱱᱠᱟ ᱜᱮ ᱯᱚᱧᱡᱟᱵᱤ, ᱵᱤᱦᱟᱨᱤ, ᱩᱰᱤᱭᱟ, ᱩᱱᱠᱩ ᱠᱚ ᱢᱮᱱᱟ, "हम लोग सब पार्टी में रहेगा, लेकिन अपना भाषा, संस्कृति, न्याय, अधिकार को बचाएंगे।" ᱟᱨ ᱟᱵᱚ ᱫᱚ, ᱟᱵᱚ ᱦᱚᱸᱵᱚ ᱢᱮᱱᱮ, ᱟᱞᱮ ᱫᱚ ᱡᱮᱛᱮ ᱯᱟᱨᱴᱤ ᱨᱮᱞᱮ ᱛᱟᱦᱮᱱᱟ ᱢᱟᱹᱨᱩᱜ ᱞᱟᱹᱜᱤᱫ, ᱵᱩᱡᱷᱟᱹᱣᱮᱫᱼᱟ ᱯᱮ? ᱟᱨ ᱞᱮ ᱞᱟᱹᱭᱟ, ᱟᱞᱮ ᱫᱚ ᱱᱚᱱ ᱯᱚᱞᱤᱴᱤᱠᱟᱞ, ᱟᱨ ᱯᱩᱨᱟᱹ ᱢᱟᱹᱨᱩᱜ ᱯᱚᱞᱤᱴᱤᱠᱟᱞ᱾ ᱟᱫᱚ ᱱᱚᱣᱟ ᱱᱤᱛ ᱟᱵᱚ ᱵᱚᱫᱚᱞ ᱫᱚᱨᱠᱟᱨ᱾ ᱪᱮᱫ ᱯᱮ ᱢᱮᱱᱮᱜᱼᱟ, ᱵᱚᱫᱚᱞ ᱫᱚᱨᱠᱟᱨ ᱪᱮ ᱵᱟᱝ? ᱟᱨ ᱠᱩᱞᱤ ᱠᱚᱯᱮ, ᱱᱤᱛᱭᱟᱱᱚᱱᱫ ᱦᱮᱢᱵᱨᱚᱢ ᱤᱧ ᱟᱸᱡᱚᱢᱮᱫ ᱛᱮ 11 ᱛᱟᱹᱨᱤᱠᱷ ᱮ ᱦᱤᱡᱩᱜ ᱠᱟᱱᱟ, ᱠᱩᱞᱤᱭᱮ ᱯᱮ, ᱟᱢ ᱫᱚ ᱢᱟᱹᱨᱩᱜ ᱯᱚᱞᱤᱴᱤᱠᱟᱞ ᱠᱟᱱᱟᱢ ᱪᱮ ᱪᱮᱫ ᱞᱮᱠᱟ? ᱟᱨᱮ ᱥᱟᱯᱷᱟ ᱞᱟᱹᱭ ᱢᱮᱧ ᱛᱨᱤᱱᱚᱢᱩᱞ ᱠᱟᱱᱟ, ᱟᱨ ᱵᱟᱠᱷᱟᱱ ᱥᱟᱯᱷᱟ ᱞᱟᱹᱭ ᱢᱮ ᱨᱟᱡᱽᱱᱤᱛᱤ ᱨᱮᱫᱚ ᱛᱟᱦᱮᱱ ᱦᱩᱭᱩᱜᱼᱟ᱾ ᱱᱚᱣᱟ ᱮᱲᱮ ᱮᱯᱮᱲᱮ ᱠᱟᱛᱮ ᱢᱟ ᱞᱟᱵᱷ ᱵᱟᱹᱱᱩᱜᱼᱟ ᱥᱮ᱾ ᱟᱵᱚ ᱥᱟᱱᱟᱢ ᱦᱚᱲ ᱨᱟᱡᱽᱱᱤᱛᱤ ᱨᱮᱵᱚ ᱛᱟᱦᱮᱱᱟ᱾ ᱪᱮᱫ ᱞᱟᱹᱜᱤᱫ ᱨᱟᱡᱽᱱᱤᱛᱤ? ᱟᱵᱚᱣᱟᱜ ᱡᱟᱹᱛᱤ, ᱫᱷᱚᱨᱚᱢ, ᱵᱷᱟᱥᱟ, ᱦᱟᱥᱟ ᱵᱟᱧᱪᱟᱣ ᱞᱟᱹᱜᱤᱫ᱾ ᱚᱱᱟ ᱢᱟᱹᱨᱩᱜ ᱵᱟᱧᱪᱟᱣ ᱫᱚ ᱵᱟᱝ ᱜᱮ᱾ ᱢᱟᱹᱨᱩᱜ ᱫᱚ ᱟᱵᱚ ᱛᱮᱦᱚᱸ ᱵᱚ ᱦᱟᱺᱰᱤ ᱯᱟᱹᱨᱣᱟᱹ ᱪᱟᱠᱷᱱᱟ ᱵᱚ ᱧᱩᱭᱮᱫ ᱜᱮᱭᱟ᱾ ᱡᱮ ᱯᱟᱨᱴᱤ ᱣᱟᱞᱟ ᱜᱮ ᱮᱢᱟᱢ ᱠᱟᱱᱟᱭ, ᱩᱱᱤ ᱢᱟ 5 ᱥᱟᱞ ᱨᱮ ᱢᱤᱫ ᱫᱤᱱᱮ ᱮᱢᱚᱜ᱾ ᱫᱤᱱ ᱢᱟ ᱟᱯᱱᱟᱨ ᱛᱮᱦᱚᱸᱢ ᱧᱩᱭᱮᱫᱼᱟ᱾ ᱛᱚ ᱱᱚᱣᱟ ᱦᱩᱭᱮᱱᱟ ᱢᱮᱱ ᱠᱟᱛᱷᱟ, ᱡᱮ ᱨᱟᱡᱽᱱᱤᱛᱤ ᱟᱵᱚ ᱟᱵᱚᱣᱟᱜ ᱥᱚᱢᱟᱡᱽ ᱵᱟᱧᱪᱟᱣ ᱞᱟᱹᱜᱤᱫ, ᱟᱨ ᱵᱷᱳᱴ ᱵᱟᱵᱚ ᱠᱤᱨᱤᱧ ᱟᱹᱠᱷᱨᱤᱧᱟ, ᱟᱨ ᱟᱹᱛᱩ ᱫᱤᱥᱚᱢ ᱨᱮ ᱡᱩᱢᱤᱫ ᱫᱟᱲᱮ ᱵᱮᱱᱟᱣ ᱞᱟᱹᱜᱤᱫ ᱤᱧᱟᱹᱜ ᱵᱤᱪᱟᱹᱨ ᱡᱮ ᱱᱩᱠᱩ ᱢᱟᱹᱡᱷᱤ ᱯᱟᱨᱜᱟᱱᱟ ᱠᱚᱵᱚ ᱴᱷᱤᱠ ᱠᱚᱣᱟ, ᱱᱩᱠᱩ ᱵᱚ ᱵᱩᱡᱷᱟᱹᱣ ᱠᱚᱣᱟ, ᱵᱚ ᱥᱚᱡᱷᱮ ᱠᱚᱣᱟ, ᱟᱨ ᱵᱟᱠᱚ ᱥᱚᱡᱷᱮ ᱠᱷᱟᱱ ᱵᱚ ᱵᱚᱫᱚᱞ ᱠᱚᱣᱟ᱾ ᱪᱮᱫ ᱯᱮ ᱢᱮᱱᱮᱜᱼᱟ, ᱴᱷᱤᱠᱚᱜᱼᱟ ᱪᱮ ᱵᱟᱝ ᱜᱮ? ᱦᱳᱭ, ᱟᱨ ᱵᱟᱠᱷᱟᱱ ᱜᱚᱴᱟ ᱜᱮ ᱠᱷᱚᱵᱚᱨᱤᱧ ᱧᱟᱢᱮᱜᱼᱟ᱾ ᱟᱪᱪᱷᱟ, ᱵᱟᱝᱜᱟᱞᱤ, ᱵᱤᱦᱟᱨᱤ, ᱩᱰᱤᱭᱟ ᱢᱟ ᱰᱟᱹᱱ ᱵᱟᱠᱚ ᱧᱟᱢᱮᱫ ᱠᱚᱫᱚ, ᱟᱨ ᱨᱩᱢᱩᱜ ᱠᱚᱦᱚᱸ ᱛᱟᱠᱚ ᱵᱟᱹᱱᱩᱜ ᱠᱚᱣᱟ᱾ ᱟᱵᱚ ᱢᱟ ᱡᱟᱦᱟᱱᱟᱜ ᱠᱷᱟᱱ ᱜᱮ ᱮᱠᱫᱚᱢ ᱠᱷᱟᱹᱲᱤ ᱢᱟᱹᱲᱤ ᱟᱨ ᱨᱩᱢᱩᱜ ᱜᱮᱯᱮ ᱮᱦᱚᱵ ᱫᱚ᱾ ᱟᱨ ᱚᱠᱟ ᱠᱷᱚᱡ ᱡᱮ ᱰᱟᱹᱱ ᱠᱚ ᱦᱤᱡᱩᱜ ᱠᱟᱱᱟ, ᱱᱤᱛ ᱦᱟᱹᱵᱤᱡ ᱵᱤᱜᱽᱜᱟᱱᱤᱠ ᱠᱚᱦᱚᱸ ᱵᱟᱠᱚ ᱯᱨᱚᱢᱟᱱ ᱫᱟᱲᱮᱭᱟᱜ ᱠᱟᱱᱟ᱾ ᱟᱨ ᱰᱟᱹᱱ ᱜᱮ ᱦᱩᱱᱟᱹᱝ ᱠᱚ ᱡᱚᱡᱚᱢ ᱠᱷᱟᱱ, ᱢᱟᱭᱟᱝ ᱠᱚ ᱪᱮᱵᱮᱫ ᱠᱷᱟᱱ, ᱡᱮᱛᱮ ᱫᱤᱠᱩ ᱵᱚ ᱡᱚᱢ ᱠᱚᱣᱟ ᱦᱩᱱᱟᱹᱝ᱾ ᱟᱵᱚ ᱥᱩᱨ ᱠᱚᱨᱮ ᱡᱟᱦᱟᱸᱭ ᱦᱟᱥᱟ ᱠᱚᱠᱚ ᱨᱮᱡᱮᱫ ᱵᱚ, ᱮᱸᱜᱟᱛᱮ ᱡᱚᱢ ᱠᱚᱢᱟ᱾ ᱟᱹᱛᱩ ᱟᱹᱛᱩ ᱨᱮᱜᱮ ᱛᱚ ᱰᱟᱹᱱ ᱢᱮᱱᱟᱜ ᱠᱚᱣᱟ ᱠᱚ ᱢᱮᱱᱮᱜᱼᱟ᱾ ᱟᱫᱚ ᱰᱟᱹᱱ ᱮᱴᱟᱜ ᱠᱚ ᱵᱟᱠᱚ ᱡᱚᱢ ᱫᱟᱲᱮᱭᱟᱠᱚ ᱠᱟᱱᱟ᱾ ᱟᱵᱚ ᱜᱮᱠᱚ ᱡᱚᱢ ᱵᱚ ᱠᱟᱱᱟ᱾ ᱟᱫᱚ ᱱᱚᱣᱟ ᱦᱚᱸ ᱯᱷᱟᱞᱛᱩ ᱠᱟᱛᱷᱟ ᱠᱟᱱ ᱜᱮᱭᱟ ᱤᱧᱟᱹᱜ ᱵᱤᱪᱟᱹᱨ ᱛᱮᱫᱚ᱾ ᱟᱫᱚ ᱠᱚ ᱞᱟᱹᱭᱟ, "ᱜᱚᱢᱠᱮ, ᱟᱨᱮ ᱟᱵᱚ ᱟᱹᱛᱩ ᱟᱹᱛᱩ ᱨᱮᱜᱮ ᱫᱟᱞᱟᱞ ᱢᱮᱱᱟᱜ ᱠᱚᱣᱟ ᱛᱚ, ᱟᱨ ᱥᱟᱸᱜᱮ ᱢᱟᱹᱡᱷᱤ ᱯᱟᱨᱜᱟᱱᱟ ᱦᱚᱸ ᱢᱟᱹᱨᱩᱵ ᱯᱟᱹᱴᱤ ᱜᱮ, ᱢᱟᱱᱮ ᱵᱚᱛᱚᱞ ᱪᱷᱟᱯ ᱟᱨ ᱴᱷᱮᱯᱟ ᱪᱷᱟᱯ, ᱱᱚᱝᱠᱟᱱ ᱠᱚᱜᱮ ᱥᱟᱸᱜᱮ ᱢᱟᱹᱡᱷᱤ, ᱢᱟᱱᱮ ᱟᱱᱯᱟᱲ ᱦᱚᱲ ᱠᱚ᱾ ᱟᱫᱚ ᱩᱱᱠᱩ ᱦᱚᱸ ᱢᱟᱹᱨᱩᱵ ᱯᱟᱹᱴᱤ ᱥᱟᱞᱟᱜ ᱜᱮᱠᱚ ᱜᱟᱛᱮ ᱠᱚᱜᱼᱟ᱾ ᱟᱫᱚ ᱱᱚᱣᱟ ᱫᱷᱟᱱᱫᱟ ᱫᱚ ᱢᱤᱫᱴᱟᱝ ᱡᱚᱢ ᱧᱩ ᱨᱮᱭᱟᱜ ᱢᱟᱹᱨᱩᱵ ᱫᱷᱟᱱᱫᱟ ᱪᱟᱞᱟᱜ ᱠᱟᱱᱟ᱾ ᱟᱨ ᱱᱩᱠᱩ ᱢᱟᱹᱡᱷᱤ ᱯᱟᱨᱜᱟᱱᱟ ᱠᱚ ᱥᱟᱸᱜᱮ ᱱᱚᱣᱟ ᱠᱚ ᱵᱟᱰᱟᱭ ᱜᱮᱭᱟ᱾ ᱟᱫᱚ ᱱᱩᱠᱩ ᱠᱚ ᱪᱟᱵᱟ ᱚᱪᱚᱭᱟ, ᱛᱚᱵᱮ ᱛᱚ ᱪᱟᱵᱟᱜᱼᱟ᱾ ᱱᱩᱠᱩ ᱢᱟ ᱤᱱᱰᱟᱭᱨᱮᱠᱴᱞᱤ ᱮᱠᱫᱚᱢ ᱚᱱᱟ ᱵᱮᱴᱨᱤ ᱠᱚ ᱪᱟᱨᱡᱽ ᱠᱟᱜᱼᱟ᱾ ᱟᱨ ᱪᱟᱞᱚ ᱛᱟᱵᱚ ᱫᱮᱱ ᱠᱚ ᱧᱟᱢ ᱠᱚᱯᱮ, ᱟᱨ ᱚᱠᱚᱭ ᱠᱚ ᱠᱷᱟᱹᱲᱤ ᱢᱟᱹᱲᱤ ᱠᱟᱛᱮ ᱧᱟᱢ ᱚᱰᱚᱠ ᱠᱚᱯᱮ, ᱰᱟᱸᱰᱚᱢ ᱠᱚᱣᱟ ᱵᱚ, ᱡᱚᱢᱟᱵᱚ, ᱧᱩᱭᱟᱵᱚ᱾ ᱛᱚ ᱱᱤᱛ ᱡᱩᱫᱤ ᱱᱚᱣᱟ ᱠᱚᱜᱮ ᱵᱚ ᱪᱟᱞᱟᱣᱟ, ᱤᱱᱟᱹᱠᱷᱟᱱ ᱥᱚᱢᱟᱡᱽ ᱪᱟᱵᱟᱜᱼᱟ᱾ ᱛᱚ ᱢᱟᱹᱡᱷᱤ ᱯᱟᱨᱜᱟᱱᱟ ᱠᱚᱦᱚᱸ ᱟᱵᱚ ᱤᱭᱩᱱᱤᱯᱷᱟᱭᱤᱰ ᱨᱩᱞ ᱜᱟᱭᱤᱰ ᱵᱩᱠ ᱵᱚ ᱵᱮᱱᱟᱣ ᱟᱠᱟᱜᱼᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱰᱣᱟ ᱥᱮᱫ ᱠᱷᱚᱡ᱾ ᱛᱚ ᱢᱟᱹᱡᱷᱤ ᱯᱟᱨᱜᱟᱱᱟ ᱠᱚ ᱥᱟᱞᱟᱜ ᱢᱤᱴᱤᱝ ᱥᱤᱴᱤᱝ ᱵᱚ ᱫᱚᱦᱚᱭᱟ, ᱡᱮᱛᱮ ᱫᱚ ᱵᱟᱠᱚ ᱵᱟᱹᱲᱤᱡᱼᱟ, ᱟᱵᱚ ᱩᱱᱠᱩ ᱵᱚ ᱜᱚᱲᱚ ᱟᱠᱚᱣᱟ, ᱩᱱᱠᱩ ᱵᱚ ᱥᱚᱡᱷᱮ ᱠᱚᱣᱟ, ᱛᱟᱠᱤ ᱥᱚᱢᱟᱡᱽ ᱡᱩᱢᱤᱫ ᱨᱮ ᱫᱟᱲᱮ ᱨᱮ ᱵᱮᱱᱟᱣ ᱨᱟᱠᱟᱵ ᱢᱟ ᱟᱨ ᱵᱚ ᱵᱟᱧᱪᱟᱜ ᱢᱟ᱾ ᱟᱨ ᱡᱟᱦᱟᱸᱭ ᱵᱟᱭ ᱜᱚᱲᱚᱜᱼᱟ, ᱰᱟᱹᱱ ᱠᱚᱜᱮ ᱧᱟᱢ ᱠᱚᱣᱟᱭ ᱟᱨ ᱱᱩᱠᱩ ᱨᱩᱢᱩᱜ ᱠᱚᱜᱮ ᱟᱨ ᱡᱚᱢ ᱧᱩ ᱠᱚᱜᱮ, ᱤᱱᱟᱹ ᱠᱷᱟᱱ ᱫᱚ ᱚᱞ ᱯᱟᱲᱦᱟᱣ ᱦᱚᱲ ᱟᱹᱜᱩ ᱠᱟᱛᱮ ᱵᱚᱫᱚᱞ ᱦᱩᱭᱩᱜᱼᱟ᱾ ᱟᱨ ᱵᱟᱠᱷᱟᱱ ᱱᱩᱠᱩ ᱠᱟᱨᱚᱱ ᱛᱮ ᱟᱵᱚ ᱵᱚ ᱪᱟᱵᱟᱜᱼᱟ᱾ ᱛᱚ ᱱᱚᱣᱟ ᱵᱟᱨᱭᱟ ᱠᱟᱹᱢᱤ ᱦᱚᱨᱟ ᱟᱵᱚ ᱠᱟᱹᱢᱤ ᱛᱮ ᱦᱩᱭ ᱟᱵᱚᱣᱟ, ᱟᱨ ᱵᱟᱝᱠᱷᱟᱱ ᱡᱩᱢᱤᱫᱚᱜᱼᱟ ᱵᱚ, ᱵᱷᱟᱥᱟ ᱵᱚ ᱡᱤᱛᱠᱟᱹᱨᱟ, ᱦᱟᱥᱟ ᱵᱚ ᱡᱤᱛᱠᱟᱹᱨᱟ, ᱫᱷᱚᱨᱚᱢ, ᱚᱱᱟ ᱠᱚ ᱟᱹᱰᱤ ᱢᱩᱥᱠᱤᱞ ᱜᱮᱭᱟ᱾ ᱱᱤᱛ ᱫᱚ ᱢᱩᱪᱟᱹᱫ ᱢᱤᱫ ᱵᱟᱨᱭᱟ ᱠᱟᱛᱷᱟ᱾ ᱡᱮ ᱡᱷᱟᱲᱠᱷᱚᱸᱰ ᱯᱚᱱᱚᱛ ᱫᱚ ᱵᱷᱟᱨᱚᱛ ᱫᱤᱥᱚᱢ ᱨᱮ ᱟᱵᱚ ᱟᱹᱫᱤᱵᱟᱹᱥᱤ ᱞᱟᱹᱜᱤᱫ ᱵᱮᱱᱟᱣ ᱮᱱᱟ᱾ ᱵᱤᱨᱥᱟ ᱢᱩᱱᱰᱟ ᱡᱚᱱᱚᱢ ᱫᱤᱱ ᱨᱮ 15 ᱱᱚᱵᱷᱮᱢᱵᱚᱨ 2000 ᱥᱟᱞ ᱨᱮ ᱵᱷᱟᱨᱚᱛ ᱫᱤᱥᱚᱢ ᱨᱮ ᱟᱯᱮ ᱯᱮ ᱵᱟᱰᱟᱭ ᱜᱮᱭᱟ ᱡᱮ ᱡᱟᱹᱛᱤ ᱡᱟᱹᱱᱤᱡ ᱨᱟᱡᱽ ᱠᱚ ᱦᱟᱹᱴᱤᱧ ᱮᱱᱟ᱾ ᱵᱟᱝᱜᱟᱞᱤ ᱠᱚ ᱞᱟᱹᱜᱤᱫ ᱵᱟᱝᱜᱟᱞ, ᱩᱲᱤᱭᱟ ᱠᱚ ᱩᱲᱤᱥᱟ, ᱯᱟᱧᱡᱟᱵᱤ ᱯᱟᱧᱡᱟᱵ, ᱵᱤᱦᱟᱨᱤ ᱵᱤᱦᱟᱨ᱾ ᱛᱚ ᱚᱱᱠᱟ ᱜᱮ ᱟᱹᱫᱤᱵᱟᱹᱥᱤ ᱠᱚ ᱟᱹᱰᱤ ᱥᱮᱫᱟᱭ ᱠᱷᱚᱡ ᱵᱚ ᱠᱷᱚᱡᱽ ᱞᱟᱜᱼᱟ ᱡᱮ ᱡᱷᱟᱲᱠᱷᱚᱸᱰ ᱯᱚᱱᱚᱛ ᱟᱹᱫᱤᱵᱟᱹᱥᱤ ᱠᱚ ᱞᱟᱹᱜᱤᱫ ᱵᱮᱱᱟᱜ ᱢᱟ᱾ ᱟᱨ ᱚᱱᱟ ᱡᱷᱟᱲᱠᱷᱚᱸᱰ ᱯᱚᱱᱚᱛ ᱨᱮᱭᱟᱜ ᱱᱟᱠᱥᱟ ᱨᱮ ᱯᱩᱨᱩᱞᱤᱭᱟᱹ, ᱵᱟᱸᱠᱩᱲᱟ, ᱢᱤᱫᱽᱱᱟᱯᱩᱨ ᱨᱮᱭᱟᱜ ᱱᱟᱠᱥᱟ ᱦᱚᱸ ᱛᱟᱦᱮᱸ ᱠᱟᱱᱟ, ᱵᱨᱤᱦᱚᱫ ᱡᱷᱟᱲᱠᱷᱚᱸᱰ᱾ ᱱᱤᱛ ᱦᱚᱸ ᱢᱮᱱᱟᱜ ᱜᱮᱭᱟ᱾ ᱥᱚᱨᱠᱟᱨ ᱚᱱᱟ ᱵᱟᱭ ᱵᱮᱱᱟᱣ ᱠᱮᱭᱟ, ᱚᱱᱟ ᱫᱚ ᱥᱚᱨᱠᱟᱨᱮ ᱵᱟᱰᱟᱭᱟ᱾ ᱞᱮᱠᱤᱱ ᱟᱵᱚ ᱵᱚ ᱫᱟᱹᱵᱤ ᱫᱟᱲᱮᱭᱟᱜᱼᱟ ᱱᱤᱛ ᱦᱚᱸ ᱡᱮ ᱟᱞᱮᱭᱟᱜ ᱫᱚ ᱢᱟᱨᱟᱝ ᱡᱷᱟᱲᱠᱷᱚᱸᱰ ᱫᱚᱨᱠᱟᱨ ᱠᱟᱱ ᱜᱮᱭᱟ᱾ ᱠᱟᱨᱚᱱ ᱢᱟᱨᱟᱝ ᱮᱨᱤᱭᱟ ᱨᱮ ᱥᱟᱱᱛᱟᱲ ᱞᱟᱲᱠᱟ ᱢᱩᱸᱰᱟᱹ ᱩᱨᱟᱣ ᱢᱮᱱᱟᱜ ᱞᱮᱭᱟ, ᱟᱞᱮᱭᱟᱜ ᱵᱷᱟᱥᱟ, ᱥᱚᱝᱥᱠᱨᱤᱛᱤ, ᱤᱛᱤᱦᱟᱥ ᱢᱤᱫ ᱜᱮᱭᱟ᱾ ᱟᱫᱚ ᱚᱱᱟ ᱵᱚ ᱠᱷᱚᱡᱽ ᱞᱮᱠᱷᱟᱱ, ᱚᱱᱟ ᱞᱟᱹᱜᱤᱫ ᱵᱚ ᱡᱩᱢᱤᱫ ᱞᱮᱱᱠᱷᱟᱱ, ᱚᱱᱟ ᱞᱟᱹᱜᱤᱫ ᱵᱚ ᱟᱱᱫᱳᱞᱚᱱ ᱞᱮᱠᱷᱟᱱ, ᱚᱱᱟ ᱦᱚᱸ ᱦᱩᱭ ᱫᱟᱲᱮᱭᱟᱜ ᱜᱮᱭᱟ᱾ ᱢᱮᱱᱠᱷᱟᱱ ᱱᱤᱛ ᱫᱚ ᱥᱚᱝᱠᱚᱴ ᱱᱚᱣᱟ ᱦᱮᱡ ᱮᱱᱟ ᱡᱮ ᱡᱟᱦᱟᱸ ᱡᱷᱟᱲᱠᱷᱚᱸᱰ ᱵᱚ ᱧᱟᱢ ᱟᱠᱟᱫᱼᱟ, ᱚᱱᱟ ᱡᱷᱟᱲᱠᱷᱚᱸᱰ ᱨᱮ ᱥᱟᱱᱛᱷᱟᱞ ᱯᱟᱨᱜᱟᱱᱟ ᱢᱮᱱᱟᱜᱼᱟ ᱟᱨ ᱪᱷᱳᱴᱟ ᱱᱟᱜᱽᱯᱩᱨ᱾ ᱪᱷᱳᱴᱟ ᱱᱟᱜᱽᱯᱩᱨ ᱫᱚ ᱵᱤᱨᱥᱟ ᱢᱩᱱᱰᱟᱹ ᱞᱟᱲᱟᱣᱱᱟ ᱛᱮ ᱵᱮᱱᱟᱣ ᱞᱮᱱᱟ᱾ ᱥᱟᱱᱛᱟᱞ ᱯᱟᱨᱜᱟᱱᱟ ᱥᱤᱫᱩ ᱢᱩᱨᱢᱩ, ᱠᱟᱹᱱᱦᱩ ᱢᱩᱨᱢᱩ ᱛᱮᱠᱚᱣᱟᱜ ᱞᱟᱲᱟᱣᱱᱟ ᱛᱮ᱾ ᱱᱤᱛ ᱚᱱᱟ ᱡᱷᱟᱲᱠᱷᱚᱸᱰ ᱜᱮᱠᱚ ᱨᱮᱡᱮᱫ ᱵᱚᱣᱟ᱾ ᱯᱨᱟᱭ ᱟᱵᱚ ᱨᱮᱡ ᱵᱷᱟᱬᱩᱡ ᱚᱪᱚ ᱟᱠᱟᱱᱟ ᱱᱤᱛ ᱫᱚ᱾ ᱦᱟᱥᱟ ᱦᱚᱸ ᱜᱚᱴᱟ ᱠᱚ ᱨᱮᱨᱮᱡ ᱠᱟᱱᱟ, ᱪᱟᱹᱠᱨᱤ ᱦᱚᱸ, ᱫᱷᱚᱨᱚᱢ ᱦᱚᱸ, ᱵᱷᱟᱥᱟ ᱦᱚᱸ, ᱟᱵᱟᱫᱤ ᱦᱚᱸ ᱠᱚᱢ ᱪᱟᱵᱟᱭᱮᱱᱟ᱾ ᱟᱫᱚ ᱞᱟᱹᱭ ᱨᱮᱭᱟᱜ ᱫᱚ ᱛᱮ ᱡᱷᱟᱲᱠᱷᱚᱸᱰ ᱜᱮ ᱡᱩᱫᱤ ᱵᱚ ᱨᱮᱡ ᱚᱪᱚᱭᱮᱱᱟ, ᱡᱟᱦᱟᱸ ᱟᱵᱚᱣᱟᱜ ᱜᱟᱲ ᱠᱟᱱᱟ, ᱥᱮᱱᱴᱟᱨ ᱠᱟᱱᱟ, ᱤᱱᱟᱹᱠᱷᱟᱱ ᱵᱟᱝᱜᱟᱞ, ᱵᱤᱦᱟᱨ, ᱟᱥᱟᱢ, ᱩᱲᱤᱥᱥᱟ ᱨᱮᱦᱚᱸ ᱟᱹᱫᱤᱵᱟᱹᱥᱤ ᱫᱚ ᱠᱟᱹᱡ ᱠᱟᱹᱡ ᱛᱮᱠᱚ ᱯᱚᱥᱲᱟ ᱵᱚᱣᱟ, ᱜᱚᱡ ᱵᱚᱣᱟ, ᱟᱨ ᱵᱷᱟᱥᱟᱢ ᱮᱢᱟᱢ ᱪᱮ ᱫᱷᱚᱨᱚᱢ ᱪᱮᱫ ᱦᱚᱸ ᱵᱟᱢ ᱯᱟᱲᱟᱣᱟ᱾ ᱟᱢᱟᱜ ᱨᱟᱡᱽ ᱨᱮᱜᱮ ᱵᱷᱟᱥᱟᱢ ᱮᱲᱮ ᱚᱪᱚᱜ ᱠᱟᱱᱟ, ᱫᱷᱚᱨᱢᱚᱢ ᱮᱲᱮ ᱚᱪᱚᱜ ᱠᱟᱱᱟ᱾ ᱱᱚᱰᱮ ᱵᱟᱝᱜᱟᱞᱤ ᱠᱚ ᱨᱚᱲᱮᱫ ᱜᱮᱭᱟ, ᱟᱨᱮ ᱟᱯᱱᱟᱫᱮᱨ ᱛᱚ ঝাড়খণ্ডে তো সান্তালি ভাষা অলচিকিটা লাগু হচ্ছে নাই, এইখানে আপনারা মানছেন। ᱟᱫᱚ ᱚᱱᱠᱟ ᱠᱚ ᱢᱮᱱ ᱫᱟᱲᱮᱭᱟᱜ ᱜᱮᱭᱟ, ᱢᱟᱱᱮ ᱟᱯᱮᱭᱟᱜ ᱫᱤᱥᱚᱢ ᱨᱮᱜᱮ ᱵᱟᱯᱮ ᱞᱟᱹᱜᱩᱭᱮᱜᱼᱟ ᱟᱨ ᱱᱟᱛᱮ ᱯᱮ ᱠᱚᱠᱚᱭ ᱠᱟᱱᱟ᱾ ᱟᱫᱚ ᱟᱹᱰᱤ ᱫᱩᱠ ᱨᱮᱭᱟᱜ ᱠᱟᱨᱚᱱ ᱡᱮ ᱚᱸᱰᱮ ᱵᱚ ᱪᱟᱯᱚ ᱡᱩᱲᱩ ᱦᱚᱪᱚ ᱟᱠᱟᱱᱟ᱾ ᱟᱫᱚ ᱚᱱᱟ ᱨᱮᱭᱟᱜ ᱠᱟᱨᱚᱱ ᱦᱚᱸ ᱱᱚᱣᱟ ᱜᱮ ᱡᱮ ᱟᱹᱫᱤᱵᱟᱹᱥᱤ ᱵᱩᱡᱷᱟᱹᱣ ᱜᱮ ᱵᱟᱹᱱᱩᱜᱼᱟ ᱟᱡᱟᱜ ᱡᱟᱹᱛᱤ, ᱫᱷᱚᱨᱚᱢ, ᱵᱷᱟᱥᱟ, ᱦᱟᱥᱟ ᱨᱮᱭᱟᱜ ᱫᱩᱞᱟᱹᱲ ᱜᱚᱨᱚᱡᱽ ᱟᱨ ᱚᱱᱟ ᱛᱮᱛᱟᱝ, ᱟᱨ ᱵᱷᱳᱴ ᱜᱮ ᱟᱹᱠᱷᱨᱤᱧᱟᱭ᱾ ᱟᱛᱩ ᱨᱮ ᱰᱟᱹᱱ ᱠᱚ, ᱵᱷᱩᱛ ᱠᱚ, ᱨᱩᱢᱩᱜ ᱠᱚᱜᱮ ᱫᱤᱱ ᱠᱚ ᱚᱰᱚᱠᱚᱜ ᱠᱟᱱᱟ᱾ ᱛᱚ ᱱᱤᱛ ᱱᱚᱝᱠᱟᱱ ᱯᱤᱲᱟ ᱦᱮᱡ ᱮᱱᱟ ᱡᱮ ᱵᱤᱦᱟᱨ, ᱵᱟᱝᱜᱟᱞ, ᱩᱲᱤᱥᱥᱟ, ᱟᱥᱟᱢ, ᱱᱚᱣᱟ ᱨᱟᱡᱽ ᱨᱮ ᱟᱹᱰᱤ ᱥᱟᱸᱜᱮ ᱥᱟᱱᱛᱟᱲ, ᱞᱟᱲᱠᱟ, ᱢᱩᱰᱟᱹ, ᱩᱨᱟᱸᱣ, ᱵᱷᱩᱢᱤᱡᱽ, ᱮᱢᱟᱱ ᱛᱮᱱ ᱟᱹᱫᱤᱵᱟᱹᱥᱤ ᱢᱮᱱᱟᱜ ᱠᱚᱣᱟ᱾ ᱛᱚ ᱟᱵᱚ ᱱᱚᱣᱟ ᱯᱚᱱᱚᱛ ᱠᱚᱨᱮᱱ ᱚᱸᱰᱮ ᱵᱟᱵᱚ ᱜᱚᱲᱚᱜᱼᱟ, ᱤᱱᱟᱹᱠᱷᱟᱱ ᱚᱱᱟ ᱨᱟᱡᱽ ᱫᱚ ᱪᱟᱵᱟᱜ ᱜᱮᱭᱟ᱾ ᱢᱟᱱᱮ ᱚᱱᱠᱟᱱ ᱚᱵᱚᱥᱛᱷᱟ ᱱᱤᱛ ᱥᱮᱴᱮᱨ ᱟᱠᱟᱱᱟ᱾ ᱟᱫᱚ ᱤᱧᱟᱹᱜ ᱵᱚᱦᱚᱜ ᱨᱮ ᱢᱤᱫᱴᱟᱝ ᱵᱤᱪᱟᱹᱨ ᱦᱮᱡ ᱮᱱᱟ ᱡᱮ ᱯᱟᱸᱪ ᱨᱟᱡᱽ ᱨᱮ ᱟᱵᱚᱣᱟᱜ ᱟᱹᱫᱤᱵᱟᱹᱥᱤ ᱥᱮᱸᱜᱮᱞ ᱚᱵᱷᱤᱭᱟᱱ ᱟᱨ ᱡᱷᱟᱲᱠᱷᱚᱸᱰ ᱫᱤᱥᱚᱢ ᱯᱟᱨᱴᱤ ᱱᱤᱛ 20-25 ᱵᱚᱪᱷᱚᱨ ᱠᱷᱚᱱ ᱮ ᱠᱟᱹᱢᱤ ᱠᱟᱱᱟ᱾ ᱢᱟᱱᱮ ᱵᱷᱟᱥᱟ ᱟᱱᱫᱳᱞᱚᱱ ᱫᱚ 1992 ᱨᱮ ᱥᱟᱱᱛᱟᱞᱤ ᱵᱷᱟᱥᱟ ᱢᱳᱨᱪᱟ ᱵᱮᱱᱟᱣ ᱞᱮᱱᱟ, ᱞᱮᱠᱤᱱ ᱟᱨᱦᱚᱸ ᱟᱱᱫᱳᱞᱚᱱ ᱵᱷᱟᱥᱟ ᱨᱮᱭᱟᱜ, ᱫᱤᱥᱚᱢ ᱨᱮᱭᱟᱜ ᱫᱚ 30ᱥᱮ ᱡᱩᱱ 1980 ᱫᱤᱞᱞᱤ ᱪᱚᱞᱚ ᱠᱷᱚᱱ ᱮᱦᱚᱵ ᱟᱠᱟᱱᱟ᱾ ᱛᱚ ᱟᱵᱚᱣᱟᱜ ᱞᱚᱢᱵᱟ ᱥᱚᱢᱚᱭ ᱠᱷᱚᱱ ᱤᱧᱟᱹᱜ ᱱᱮᱛᱨᱤᱛᱵ ᱨᱮ ᱱᱚᱣᱟ ᱟᱱᱫᱳᱞᱚᱱ ᱪᱟᱞᱟᱜ ᱠᱟᱱᱟ᱾ ᱟᱫᱚ ᱱᱤᱛ ᱫᱚ ᱱᱚᱣᱟ ᱟᱱᱫᱳᱞᱚᱱ ᱟᱵᱚ ᱱᱟᱣᱟ ᱟᱱᱫᱳᱞᱚᱱ ᱨᱮᱵᱚ ᱯᱚᱨᱤᱱᱚᱛᱮᱜᱼᱟ᱾ ᱢᱤᱥᱚᱱ ᱡᱷᱟᱲᱠᱷᱚᱸᱰ ᱵᱟᱪᱟᱣ, ᱢᱟᱱᱮ ᱡᱷᱟᱲᱠᱷᱚᱸᱰ ᱵᱚ ᱵᱟᱧᱪᱟᱣᱟ, ᱱᱚᱣᱟ ᱨᱮᱭᱟᱜ ᱞᱟᱲᱟᱣᱱᱟ᱾ ᱟᱫᱚ ᱪᱮᱫ ᱞᱮᱠᱟ ᱨᱮᱵᱚ ᱵᱟᱧᱪᱟᱣᱟ? ᱱᱚᱣᱟ 2018 ᱥᱟᱞ ᱨᱮ ᱵᱟᱧᱪᱟᱣ ᱦᱩᱭᱩᱜᱼᱟ᱾ ᱯᱟᱸᱪ ᱨᱟᱡᱽ ᱨᱤᱱ ᱦᱚᱲ ᱟᱵᱚ ᱡᱷᱟᱲᱠᱷᱚᱸᱰ ᱵᱟᱧᱪᱟᱣ ᱞᱟᱹᱜᱤᱫ ᱟᱵᱚᱣᱟᱜ ᱢᱚᱱᱳᱵᱷᱟᱵ ᱵᱚ ᱵᱮᱱᱟᱣ ᱨᱟᱠᱟᱵᱟ᱾ ᱟᱨ ᱡᱷᱟᱲᱠᱷᱚᱸᱰ ᱵᱚ ᱵᱟᱧᱪᱟᱣ ᱞᱮ ᱮᱱᱟᱝ ᱟᱵᱚᱣᱟᱜ ᱵᱷᱟᱥᱟ ᱵᱟᱧᱪᱟᱜ, ᱫᱷᱚᱨᱢᱚ ᱵᱟᱧᱪᱟᱜ, ᱟᱹᱫᱤᱵᱟᱹᱥᱤᱭᱟᱜ ᱚᱫᱷᱤᱠᱟᱨ ᱵᱟᱧᱪᱟᱜ ᱵᱷᱟᱨᱚᱛ ᱫᱤᱥᱚᱢ ᱨᱮ᱾ ᱟᱨ ᱡᱷᱟᱲᱠᱷᱚᱸᱰ ᱨᱮᱜᱮ ᱵᱚ ᱫᱟᱢᱯᱟ ᱫᱟᱲᱟᱝ, ᱢᱟᱱᱮ ᱵᱚ ᱯᱟᱹᱰᱩ ᱯᱩᱴᱩᱨ ᱦᱚᱪᱚᱜᱼᱟ, ᱤᱱᱟᱹ ᱠᱷᱟᱱ ᱵᱟᱝᱜᱟᱞ ᱪᱮ ᱟᱥᱟᱢ ᱱᱚᱣᱟ ᱠᱚᱨᱮ ᱫᱚ ᱠᱚᱢ ᱜᱮᱭᱟ ᱯᱮ᱾ ᱡᱮᱭᱥᱮ ᱵᱟᱝᱜᱟᱞ ᱨᱮ ᱠᱮᱵᱚᱞ 5.5% ᱟᱹᱫᱤᱵᱟᱹᱥᱤ ᱢᱮᱱᱟᱜ ᱯᱮᱭᱟ, 5.5%᱾ ᱚᱱᱟ ᱨᱮᱦᱚᱸ ᱟᱨᱦᱚᱸ ᱮᱴᱟᱜ ᱡᱟᱹᱛᱤ ᱢᱮᱱᱟᱜ ᱠᱚᱣᱟ᱾ ᱛᱚ ᱢᱮᱱᱠᱷᱟᱱ ᱡᱷᱟᱲᱠᱷᱚᱸᱰ ᱨᱮᱫᱚ ᱱᱤᱛ ᱦᱚᱸ 30% ᱜᱟᱱ ᱢᱮᱱᱟᱜ ᱠᱚᱣᱟ᱾ ᱟᱨ ᱡᱟᱢᱥᱮᱫᱽᱯᱩᱨ, ᱨᱟᱸᱪᱤ, ᱵᱳᱠᱟᱨᱳ, ᱫᱷᱟᱱᱵᱟᱫᱽ ᱞᱮᱠᱟᱱ ᱵᱟᱡᱟᱨ ᱨᱮ ᱡᱟᱦᱟᱸ ᱟᱵᱟᱫᱤ ᱢᱮᱱᱟᱜᱼᱟ, ᱚᱱᱟ ᱢᱟᱭᱱᱟᱥ ᱞᱮᱠᱷᱟᱱ ᱪᱮ ᱯᱷᱨᱤᱡᱽ ᱞᱮᱠᱷᱟᱱ, ᱱᱤᱛ ᱦᱚᱸ ᱨᱩᱨᱟᱞ ᱮᱨᱤᱭᱟ ᱨᱮ ᱟᱹᱫᱤᱵᱟᱹᱥᱤ ᱟᱵᱟᱫᱤ ᱫᱚ 50% ᱠᱷᱚᱱ ᱦᱚᱸ ᱰᱷᱮᱨ ᱜᱮᱭᱟ᱾ ᱛᱚ ᱱᱚᱛᱮᱱᱟᱜ ᱜᱚᱲᱚ ᱧᱟᱢ ᱟᱠᱟᱱ ᱠᱷᱟᱱ ᱚᱸᱰᱮ ᱫᱚ ᱯᱩᱨᱟᱹ ᱮᱠᱫᱚᱢ ᱫᱤᱠᱩ ᱫᱚᱵᱚ ᱚᱜ ᱩᱛᱟᱹᱨ ᱠᱚᱣᱟ ᱜᱩᱰᱩ ᱞᱮᱠᱟ᱾ ᱟᱫᱚ ᱪᱮᱫ ᱯᱮ ᱢᱮᱱᱮᱜᱼᱟ, ᱵᱚ ᱚᱜ ᱠᱚᱣᱟ ᱪᱮ ᱵᱟᱝ ᱜᱮ? ᱚᱜ ᱠᱚᱣᱟ ᱵᱚ, ᱵᱟᱠᱷᱟᱱ ᱟᱯᱮ ᱦᱚᱸᱠᱚ ᱚᱜ ᱯᱮᱭᱟᱧ ᱞᱟᱹᱭ ᱟᱯᱮ ᱠᱟᱱᱟ᱾ ᱟᱫᱚ 2018 ᱥᱟᱞ ᱨᱮᱭᱟᱜ ᱢᱤᱥᱚᱱ ᱡᱷᱟᱨᱠᱷᱚᱸᱰ ᱵᱟᱪᱟᱣ ᱩᱫᱽᱫᱮᱥᱥᱚ ᱫᱚ ᱱᱚᱣᱟ ᱠᱟᱱᱟ ᱡᱮ ᱯᱟᱸᱪ ᱨᱟᱡᱽ ᱨᱤᱱ ᱟᱹᱫᱤᱵᱟᱹᱥᱤ ᱟᱵᱚ ᱡᱷᱟᱨᱠᱷᱚᱸᱰ ᱵᱟᱧᱪᱟᱣ ᱞᱟᱹᱜᱤᱫ ᱟᱵᱚᱣᱟᱜ ᱢᱚᱱᱮ ᱡᱤᱣᱤ ᱛᱚᱱ ᱢᱚᱱ ᱫᱷᱚᱱ ᱵᱚ ᱵᱮᱱᱟᱣ ᱨᱟᱠᱟᱵᱟ᱾ ᱟᱨ ᱢᱤᱫ ᱥᱮᱨᱢᱟ ᱵᱷᱤᱛᱟᱹᱨ ᱨᱮ ᱵᱟᱧᱪᱟᱜ ᱤᱧ ᱞᱟᱹᱭ ᱟᱯᱮ ᱠᱟᱱᱟ᱾ ᱟᱫᱚ ᱱᱚᱣᱟ ᱠᱟᱹᱢᱤ ᱦᱚᱨᱟ ᱨᱮᱭᱟᱜ ᱯᱟᱹᱦᱤᱞᱟ ᱮᱠᱥᱯᱮᱨᱤᱢᱮᱱᱴ ᱪᱮ ᱚᱬᱩ ᱵᱚᱢ ᱵᱤᱥᱯᱷᱳᱨᱚᱱ 8 ᱡᱟᱱᱩᱣᱟᱨᱤ ᱯᱮ ᱦᱩᱭ ᱦᱚᱪᱚ ᱠᱮᱜᱼᱟ᱾ ᱢᱟᱱᱮ ᱡᱷᱟᱨᱠᱷᱚᱸᱰ ᱵᱟᱧᱪᱟᱣ ᱞᱟᱹᱜᱤᱫ ᱵᱟᱝᱜᱟᱞ ᱨᱮ ᱨᱮᱞ ᱨᱳᱰ ᱯᱮ ᱡᱟᱢ ᱠᱮᱜᱼᱟ᱾ ᱱᱚᱜᱼᱚᱭ ᱢᱚᱫᱷᱩᱠᱩᱱᱰ ᱨᱮ 7 ᱜᱷᱚᱱᱴᱟ ᱪᱮ 8 ᱜᱷᱚᱱᱴᱟ ᱡᱟᱢ ᱮᱱᱟ᱾ ᱟᱨ ᱯᱩᱨᱟᱹ ᱵᱟᱝᱜᱟᱞ ᱜᱮ, ᱵᱤᱦᱟᱨ ᱨᱮ ᱡᱟᱢ ᱮᱱᱟ, ᱠᱤᱥᱟᱱᱜᱚᱸᱡᱽ ᱨᱮ 7 ᱜᱷᱚᱱᱴᱟ ᱨᱮᱞ᱾ ᱟᱨ ᱠᱤᱥᱟᱱᱜᱚᱸᱡᱽ ᱨᱮ ᱨᱮᱞ ᱡᱟᱢ ᱮᱱᱟ ᱢᱟᱱᱮ ᱯᱩᱨᱟᱹ ᱟᱥᱟᱢ, ᱛᱨᱤᱯᱩᱨᱟ, ᱱᱟᱜᱟᱞᱮᱱᱰ, ᱢᱮᱜᱷᱟᱞᱚᱭ, ᱚᱨᱩᱱᱟᱪᱚᱞ, ᱯᱩᱨᱵᱤ ᱵᱷᱟᱨᱚᱛ ᱮᱠᱫᱚᱢ ᱡᱟᱢ ᱮᱱᱟ᱾ ᱩᱲᱤᱥᱥᱟ ᱨᱮᱦᱚᱸ ᱵᱚᱱᱫᱚ ᱮᱱᱟ᱾ ᱛᱚ ᱱᱤᱭᱟᱹ ᱫᱷᱟᱣ ᱵᱷᱟᱨᱚᱛ ᱥᱚᱨᱠᱟᱨᱮ ᱴᱷᱤᱠᱟᱹ ᱠᱮᱜᱼᱟ, ᱟᱨᱮ ᱥᱟᱞᱠᱷᱟᱱ ᱢᱩᱨᱢᱩ ᱨᱤᱱ ᱦᱚᱲ ᱦᱟᱱᱛᱮ ᱱᱟᱛᱮ ᱜᱚᱴᱟ ᱢᱮᱱᱟᱜ ᱠᱚᱣᱟ, ᱮᱠᱫᱚᱢ ᱨᱮᱞ ᱠᱚ ᱨᱳᱰ ᱠᱚ ᱯᱩᱨᱟᱹ ᱠᱚ ᱡᱟᱢ ᱫᱟᱲᱮᱭᱟᱜ ᱠᱟᱱᱟ᱾ ᱟᱫᱚ ᱟᱵᱚ ᱟᱨ ᱠᱟᱹᱡ ᱵᱚ ᱥᱟᱯᱲᱟᱣ ᱧᱚᱜ ᱞᱮᱱᱠᱷᱟᱱ ᱵᱷᱟᱨᱚᱛ ᱥᱚᱨᱠᱟᱨᱮ ᱵᱚᱛᱚᱨᱚᱜᱼᱟ, ᱡᱷᱟᱲᱠᱷᱚᱸᱰ ᱦᱚᱸᱭ ᱵᱚᱛᱚᱨᱚᱜᱼᱟ᱾ ᱟᱫᱚ ᱱᱤᱛ ᱟᱵᱚ ᱴᱷᱮᱱ 2018, ᱢᱟᱱᱮ ᱱᱚᱜᱼᱚᱭ ᱡᱟᱱᱩᱣᱟᱨᱤ ᱢᱟᱥ 30 ᱛᱟᱹᱨᱤᱠᱷ ᱠᱟᱱᱟ, ᱟᱨ 11 ᱢᱟᱥ ᱵᱟᱹᱠᱤ ᱢᱮᱱᱟᱜᱼᱟ᱾ ᱱᱚᱣᱟ ᱛᱟᱞᱟᱨᱮ ᱟᱵᱚ ᱵᱚᱦᱩᱛ ᱥᱟᱯᱲᱟᱜ ᱦᱩᱭᱩᱜᱼᱟ᱾ ᱟᱫᱚ ᱥᱟᱯᱲᱟᱣ ᱫᱚ ᱪᱮᱫ ᱞᱮᱠᱟ, ᱴᱟᱨᱜᱮᱴ ᱫᱚ ᱪᱮᱫ ᱠᱟᱱᱟ, ᱚᱱᱟ ᱠᱟᱛᱷᱟ ᱠᱟᱹᱡ ᱟᱯᱮᱧ ᱵᱩᱡᱷᱟᱹᱣ ᱯᱮᱭᱟ᱾ ᱵᱤᱨᱥᱟ ᱢᱩᱱᱰᱟ, ᱥᱤᱫᱩ ᱢᱩᱨᱢᱩ ᱛᱮᱠᱚ ᱫᱚ ᱟᱜᱼᱥᱟᱨ ᱠᱟᱹᱯᱤ ᱛᱮᱠᱚ ᱞᱟᱹᱲᱦᱟᱹᱭ ᱞᱮᱱᱟ᱾ ᱛᱮᱦᱮᱧ ᱫᱚ ᱟᱜᱼᱥᱟᱨ ᱠᱟᱹᱯᱤ ᱛᱮ ᱞᱟᱹᱲᱦᱟᱹᱭ ᱵᱟᱭ ᱜᱟᱱᱚᱜᱼᱟ᱾ ᱯᱩᱞᱤᱥ ᱯᱨᱚᱥᱟᱥᱚᱱ ᱪᱮ ᱥᱚᱨᱠᱟᱨ ᱴᱷᱮᱱ ᱟᱹᱰᱤ ᱰᱷᱮᱨ ᱵᱚᱱᱫᱩᱠ ᱢᱮᱱᱟᱜᱼᱟ᱾ ᱩᱱᱤ ᱥᱟᱞᱟᱜ ᱮᱢ ᱞᱟᱹᱲᱦᱟᱹᱭ ᱠᱷᱟᱱ ᱟᱢ ᱦᱚᱸ ᱜᱩᱞᱤᱢ ᱡᱚᱢᱟ, ᱟᱡ ᱦᱚᱸᱢ ᱜᱩᱞᱤ ᱫᱟᱲᱮᱭᱟᱭᱟ, ᱮᱱ ᱨᱮᱦᱚᱸ ᱠᱟᱹᱢᱤ ᱵᱟᱭ ᱜᱟᱱᱚᱜᱼᱟ᱾ ᱢᱮᱱᱠᱷᱟᱱ ᱡᱩᱫᱤ ᱵᱷᱳᱴ ᱵᱟᱢ ᱟᱹᱠᱷᱨᱤᱧᱟ, ᱦᱚᱲ ᱡᱩᱢᱤᱫ ᱴᱷᱤᱠᱮᱢ ᱵᱮᱱᱟᱣ ᱫᱟᱲᱮᱭᱟᱜᱼᱟ, ᱤᱱᱟᱹᱠᱷᱟᱱ ᱥᱚᱨᱠᱟᱨᱮ ᱵᱚᱛᱚᱨᱚᱜᱼᱟ᱾ ᱢᱟᱱᱮ ᱥᱚᱨᱠᱟᱨ ᱫᱚ ᱵᱷᱳᱴ ᱠᱚ ᱵᱚᱛᱚᱨᱟᱜᱼᱟ᱾ ᱡᱩᱫᱤ ᱡᱮᱛᱮ ᱟᱹᱫᱤᱵᱟᱹᱥᱤ ᱵᱷᱳᱴ ᱢᱤᱫ ᱥᱮᱫᱚᱜᱼᱟ, ᱥᱚᱨᱠᱟᱨᱮ ᱵᱟᱞᱵᱟᱞᱟ ᱢᱮᱱᱟ, ᱟᱨ ᱦᱳᱜᱟ ᱱᱟᱦᱤ, ᱥᱟᱵ ᱟᱹᱫᱤᱵᱟᱹᱥᱤ ᱦᱟᱸᱰᱤᱭᱟ ᱪᱷᱳᱲ ᱫᱤᱭᱟ᱾ ᱟᱵᱷᱤ ᱵᱚᱞᱛᱟ ᱦᱟᱭ ᱦᱟᱸᱰᱤᱭᱟ ᱱᱟᱦᱤ ᱞᱮᱜᱟ᱾ ᱟᱫᱚ ᱱᱤᱛ ᱱᱚᱣᱟ ᱪᱟᱨᱪᱟ ᱨᱟᱠᱟᱵ ᱟᱠᱟᱱᱟ ᱡᱮ ᱱᱤᱛ ᱫᱚ ᱥᱟᱞᱠᱷᱟᱱ ᱢᱩᱨᱢᱩ ᱜᱮ ᱡᱷᱟᱲᱠᱷᱚᱸᱰ ᱨᱮ ᱢᱩᱠᱷᱭᱚᱢᱚᱱᱛᱨᱤ ᱵᱚ ᱵᱮᱱᱟᱣᱮᱭᱟ᱾ ᱱᱚᱣᱟ ᱪᱟᱨᱪᱟ ᱪᱟᱞᱟᱜ ᱠᱟᱱᱟ᱾ ᱟᱫᱚ ᱱᱚᱣᱟ ᱟᱱᱫᱳᱞᱚᱱ ᱠᱮᱴᱮᱡ ᱞᱮᱱᱠᱷᱟᱱ ᱱᱚᱣᱟ ᱪᱟᱨᱪᱟ ᱜᱮ ᱛᱟᱭᱚᱢ ᱵᱷᱳᱴ ᱨᱮ ᱯᱟᱞᱴᱟᱜᱼᱟ᱾ ᱟᱨᱮ, ᱡᱮᱛᱮ ᱟᱹᱫᱤᱵᱟᱹᱥᱤ ᱡᱩᱫᱤ ᱥᱟᱞᱠᱷᱟᱱ ᱢᱩᱨᱢᱩ ᱠᱚ ᱵᱷᱳᱴ ᱟᱭᱟ, ᱤᱱᱟᱹᱠᱷᱟᱱ ᱠᱤᱪᱷᱩ ᱢᱩᱥᱚᱞᱢᱟᱱ ᱠᱚ ᱟᱨ ᱫᱚᱞᱤᱛ, ᱥᱤᱰᱩᱞ ᱠᱟᱥᱴ, ᱩᱱᱠᱩ ᱦᱚᱸᱠᱚ ᱵᱤᱪᱟᱹᱨᱮᱜᱼᱟ, ᱭᱮ ᱴᱷᱤᱠ ᱨᱟᱦᱮᱜᱟ, ᱥᱟᱞᱠᱷᱟᱱ ᱢᱩᱨᱢᱩ ᱭᱮ ᱨᱮᱱᱰᱚᱢ ᱯᱞᱮᱭᱟᱨ ᱦᱟᱭ, ᱭᱮ ᱪᱷᱳᱲᱮᱜᱟ ᱱᱟᱦᱤ᱾ ᱟᱹᱫᱤᱵᱟᱹᱥᱤ ᱞᱳᱜ ᱠᱳ ᱵᱷᱤ ᱢᱟᱞᱤᱠ ᱵᱟᱱᱟᱭᱮᱜᱟ, ᱦᱟᱢ ᱞᱳᱜ ᱠᱳ ᱵᱷᱤ ᱡᱩᱲᱩ ᱫᱮᱜᱟ, ᱪᱟᱯᱚ ᱡᱩᱲᱩ ᱱᱟᱦᱤ ᱫᱮᱜᱟ᱾ ᱞᱮᱠᱤᱱ ᱫᱩᱥᱨᱟ ᱱᱮᱛᱟ ᱥᱟᱵ ᱮᱠᱫᱚᱢ ᱯᱷᱚᱠᱲ ᱦᱟᱭ, ᱥᱟᱵ ᱵᱤᱠᱟᱣ ᱢᱟᱞ ᱦᱟᱭ᱾ ᱛᱚ ᱱᱚᱣᱟ ᱞᱟᱹᱜᱤᱫ ᱴᱟᱨᱜᱮᱴ ᱵᱚ ᱥᱮᱴ ᱟᱠᱟᱜᱼᱟ᱾ ᱟᱨ ᱯᱩᱨᱟᱹ ᱯᱟᱸᱪ ᱨᱟᱡᱽ ᱤᱧ 12ᱴᱤ ᱡᱳᱱ ᱨᱤᱧ ᱦᱟᱹᱴᱤᱧ ᱟᱠᱟᱜᱼᱟ᱾ ᱟᱯᱮᱭᱟᱜ ᱵᱟᱝᱜᱟᱞ ᱫᱚ ᱱᱚᱜᱼᱚᱭ ᱯᱩᱨᱩᱞᱤᱭᱟᱹ ᱡᱳᱱ ᱢᱤᱫᱴᱟᱝ, ᱦᱩᱜᱽᱞᱤ ᱡᱳᱱ ᱟᱨ ᱢᱟᱞᱫᱟ ᱡᱳᱱ, ᱱᱚᱣᱟ ᱨᱮᱜᱮ ᱠᱤᱪᱷᱩ ᱠᱤᱪᱷᱩ ᱡᱤᱞᱟᱹ ᱱᱚᱣᱟ ᱨᱮ ᱥᱟᱢᱤᱞ ᱢᱮᱱᱟᱜᱼᱟ᱾ ᱟᱫᱚ ᱛᱮᱦᱮᱧ ᱡᱮᱢᱚᱱ ᱟᱹᱞᱤᱧ ᱟᱯᱮᱭᱟᱜ ᱱᱚᱣᱟ ᱯᱩᱨᱩᱞᱤᱭᱟᱹ ᱡᱳᱱ ᱨᱮ ᱚᱵᱷᱤᱨᱟᱢ ᱵᱮᱥᱨᱟ ᱱᱚᱣᱟ ᱫᱤᱵᱚᱥ ᱯᱟᱞᱚᱱ ᱥᱟᱞᱟᱜ ᱛᱮ ᱢᱤᱫᱴᱟᱝ ᱢᱤᱴᱤᱝ ᱟᱠᱟᱨ ᱛᱮᱦᱚᱸ ᱱᱚᱣᱟ ᱡᱳᱱᱟᱞ ᱵᱳᱭᱴᱷᱚᱠ ᱦᱩᱭᱩᱜ ᱠᱟᱱᱟ᱾ ᱟᱹᱞᱤᱧ ᱱᱟᱦᱟᱜ ᱜᱟᱯᱟ ᱠᱳᱞᱠᱟᱛᱟ ᱞᱤᱧ ᱥᱮᱱᱚᱜᱼᱟ, ᱧᱤᱫᱟᱹ ᱴᱨᱮᱱ ᱨᱮ ᱫᱮᱡ ᱠᱟᱛᱮ ᱢᱟᱞᱫᱟ ᱞᱤᱧ ᱥᱮᱱᱚᱜᱼᱟ᱾ 1 ᱛᱟᱹᱨᱤᱠᱷ ᱢᱟᱞᱫᱟ ᱡᱤᱞᱟᱹ ᱨᱮᱭᱟᱜ ᱜᱟᱡᱚᱞ ᱨᱮ ᱢᱟᱞᱫᱟ ᱡᱳᱱ, ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ ᱟᱨ ᱡᱟᱦᱟᱸ ᱡᱤᱞᱟᱹ ᱠᱚᱜᱮ ᱢᱮᱱᱟᱜᱼᱟ, ᱩᱱᱠᱩ ᱥᱟᱞᱟᱜ ᱞᱤᱧ ᱢᱤᱴᱤᱝ ᱞᱟᱹᱜᱤᱫ᱾ 2 ᱛᱟᱹᱨᱤᱠᱷ ᱱᱟᱦᱟᱜ ᱞᱤᱧ ᱢᱤᱴᱤᱝᱟ ᱵᱤᱦᱟᱨ ᱨᱮᱭᱟᱜ ᱠᱤᱥᱚᱱᱜᱚᱸᱡᱽ ᱨᱮ, ᱯᱩᱨᱱᱤᱭᱟ, ᱠᱟᱴᱤᱦᱟᱨ, ᱠᱤᱥᱚᱱᱜᱚᱸᱡᱽ ᱟᱨ ᱡᱟᱦᱟᱸ ᱜᱮ ᱡᱤᱞᱟᱹ ᱨᱮᱱ ᱟᱵᱚ ᱟᱹᱫᱤᱵᱟᱹᱥᱤ ᱠᱚᱣᱟᱜ᱾ 4 ᱛᱟᱹᱨᱤᱠᱷ ᱞᱤᱧ ᱢᱤᱴᱤᱝᱟ ᱱᱟᱦᱟᱜ ᱠᱚᱠᱲᱟᱡᱷᱟᱲ ᱡᱤᱞᱟ ᱟᱥᱟᱢ ᱨᱮᱭᱟᱜ ᱥᱨᱤᱨᱟᱢᱯᱩᱨ ᱨᱮ᱾ ᱯᱷᱤᱨ 6 ᱛᱟᱹᱨᱤᱠᱷ ᱦᱩᱜᱽᱞᱤ ᱡᱳᱱ ᱨᱮ ᱱᱩᱭ ᱠᱤᱥᱠᱩᱭ ᱦᱮᱡ ᱟᱠᱟᱱᱟ, ᱞᱚᱠᱷᱤᱱᱟᱨᱟᱭᱚᱱ ᱠᱤᱥᱠᱩ, ᱦᱩᱜᱽᱞᱤ ᱡᱳᱱ ᱞᱤᱰᱟᱨ᱾ ᱛᱚ ᱯᱨᱚᱛᱮᱠ ᱡᱳᱱᱟᱞ ᱨᱮ ᱯᱨᱚᱛᱮᱠ 2 ᱢᱟᱥ ᱨᱮ ᱚᱱᱛᱚᱛᱚ ᱟᱹᱞᱤᱧᱟᱜ ᱢᱤᱴᱤᱝ ᱦᱩᱭᱩᱜ ᱜᱮᱭᱟ᱾ ᱢᱟᱱᱮ ᱟᱯᱮ ᱠᱟᱹᱴᱤᱡ ᱥᱮᱸᱜᱮᱞ ᱯᱮ ᱞᱟᱹᱜᱤᱫ, ᱵᱟᱠᱷᱟᱱ ᱟᱹᱫᱤᱵᱟᱹᱥᱤ ᱥᱮᱸᱜᱮᱞ ᱫᱚ ᱵᱮᱴᱨᱤ ᱞᱟᱜᱮ ᱰᱟᱣᱩᱱᱚᱜᱼᱟ, ᱵᱩᱡᱷᱟᱹᱣᱮᱫᱼᱟ ᱯᱮ? ᱟᱨ ᱵᱮᱴᱨᱤ ᱰᱟᱣᱩᱱ ᱞᱮᱱᱠᱷᱟᱱ ᱢᱟ ᱦᱟᱞᱚᱢ ᱢᱮᱱ ᱨᱮᱦᱚᱸ ᱵᱟᱭ ᱥᱟᱰᱮᱭᱟ ᱥᱮ᱾ ᱴᱮᱞᱤᱯᱷᱳᱱ ᱨᱮ, ᱟᱢᱟᱜ ᱢᱳᱵᱟᱭᱤᱞ ᱯᱷᱳᱱ ᱨᱮ ᱵᱮᱴᱨᱤ ᱵᱟᱹᱱᱩᱜ ᱠᱷᱟᱱ ᱦᱟᱞᱚ ᱦᱟᱞᱚᱭ ᱨᱮᱦᱚᱸ ᱵᱟᱭ ᱥᱟᱰᱮᱭᱟ᱾ ᱟᱫᱚ ᱥᱟᱸᱜᱮ ᱟᱹᱫᱤᱵᱟᱹᱥᱤᱭᱟᱜ ᱵᱮᱴᱨᱤ ᱫᱚ ᱰᱟᱣᱩᱱ ᱛᱟᱦᱮᱱᱟ᱾ ᱛᱚ ᱴᱟᱨᱜᱮᱴ ᱱᱤᱛ ᱯᱨᱚᱛᱮᱠ ᱡᱳᱱ ᱨᱮ ᱯᱷᱟᱨᱣᱟᱨᱤ ᱢᱟᱥ ᱢᱩᱪᱟᱹᱫ ᱛᱮ ᱵᱟᱨᱭᱟ ᱫᱚᱦᱚ ᱟᱠᱟᱱᱟ᱾ ᱢᱤᱫᱴᱟᱝ ᱴᱟᱨᱜᱮᱴ ᱫᱚ ᱠᱟᱱᱟ 1000 ᱥᱮᱸᱜᱮᱞ ᱥᱮᱱᱟ ᱵᱮᱱᱟᱣ ᱨᱮᱭᱟᱜ᱾ ᱥᱮᱸᱜᱮᱞ ᱥᱮᱱᱟ ᱢᱟᱱᱮ ᱜᱚᱯᱚᱡ ᱞᱟᱹᱜᱤᱫ ᱫᱚ ᱵᱟᱝᱜᱮ, ᱟᱜᱼᱥᱟᱨ ᱠᱟᱹᱯᱤ ᱥᱮᱱᱟ ᱟᱨ ᱴᱨᱮᱱᱤᱝ ᱫᱚ ᱵᱟᱝᱜᱮ, ᱟᱢᱟᱜ ᱛᱚᱱ ᱢᱚᱱ ᱫᱷᱚᱱ ᱛᱮ ᱴᱨᱮᱱᱤᱝ ᱪᱮ ᱵᱚᱦᱚᱜ ᱴᱷᱤᱠ ᱢᱮ᱾ ᱟᱹᱫᱤᱵᱟᱹᱥᱤ ᱠᱟᱱᱟᱢ, ᱟᱢ ᱦᱚᱸ ᱵᱷᱟᱨᱚᱛ ᱨᱮᱭᱟᱜ ᱥᱚᱝᱵᱤᱫᱷᱟᱱ ᱨᱮ ᱡᱟᱹᱛᱤ, ᱫᱷᱚᱨᱚᱢ, ᱵᱷᱟᱥᱟ, ᱦᱟᱥᱟ, ᱱᱚᱠᱨᱤ, ᱤᱡᱽᱡᱚᱛ, ᱟᱵᱟᱫᱤ, ᱢᱟᱹᱡᱷᱤ ᱯᱟᱨᱜᱟᱱᱟ, ᱡᱮᱛᱮᱭᱟᱜ ᱵᱮᱵᱚᱥᱛᱷᱟ ᱨᱮᱭᱟᱜ ᱟᱢᱟᱜ ᱚᱫᱷᱤᱠᱟᱨ ᱢᱮᱱᱟᱜᱼᱟ᱾ ᱟᱫᱚ ᱟᱢᱟᱜ ᱱᱚᱣᱟ ᱦᱳᱥ ᱜᱮ ᱵᱟᱭ ᱛᱟᱦᱮᱱᱟ ᱛᱚ, ᱚᱱᱟᱛᱮ ᱱᱚᱣᱟ ᱠᱚ ᱵᱟᱢ ᱠᱷᱚᱡᱽ ᱠᱟᱱᱟ, ᱱᱚᱣᱟ ᱠᱚ ᱡᱩᱲᱩ ᱵᱟᱢ ᱧᱟᱢ ᱠᱟᱱᱟ, ᱚᱱᱟ ᱵᱚ ᱴᱨᱮᱱᱤᱝ ᱠᱚᱣᱟ᱾ ᱟᱨ ᱪᱮᱫᱟᱜ ᱵᱚ ᱛᱟᱭᱚᱢᱚᱜ ᱠᱟᱱᱟ, ᱪᱮᱫ ᱞᱮᱠᱟᱨᱮ ᱞᱟᱜᱮ ᱵᱚ ᱢᱟᱲᱟᱝᱚᱜᱼᱟ, ᱪᱮᱫ ᱞᱮᱠᱟᱨᱮ ᱡᱷᱟᱲᱠᱷᱚᱸᱰ ᱵᱚ ᱵᱟᱧᱪᱟᱣᱟ, ᱪᱮᱫ ᱞᱮᱠᱟᱨᱮ ᱡᱷᱟᱲᱠᱷᱚᱸᱰ ᱨᱮ ᱥᱚᱨᱠᱟᱨ ᱵᱚ ᱵᱮᱱᱟᱣᱟ, ᱚᱱᱟ ᱞᱟᱹᱜᱤᱫ ᱥᱮᱱᱟ᱾ ᱱᱚᱣᱟ ᱫᱚ ᱡᱚᱱᱚᱛᱟᱱᱛᱨᱤᱠ ᱥᱮᱱᱟ, ᱡᱟᱦᱟᱸᱭ ᱟᱡᱟᱜ ᱥᱚᱝᱵᱤᱫᱷᱟᱱ, ᱟᱭᱤᱱ, ᱦᱤᱭᱩᱢᱮᱱ ᱨᱟᱭᱤᱴᱥ ᱨᱮ ᱢᱮᱱᱟᱜᱼᱟ, ᱚᱱᱟ ᱥᱟᱵ ᱥᱟᱢᱴᱟᱣ ᱞᱟᱹᱜᱤᱫ ᱴᱨᱮᱱᱤᱝ᱾ ᱞᱮᱠᱤᱱ ᱚᱱᱟ ᱞᱟᱹᱜᱤᱫ ᱦᱚᱸᱛᱚ ᱠᱚᱨᱢᱤ ᱠᱚ ᱞᱟᱹᱠᱛᱤᱜᱼᱟ, ᱡᱟᱦᱟᱸᱭ ᱠᱚᱣᱟᱜ ᱛᱤ ᱡᱟᱸᱜᱟ ᱴᱷᱤᱠ ᱜᱮᱭᱟ, ᱵᱚᱦᱚᱜ ᱠᱚ ᱴᱷᱤᱠ ᱜᱮᱭᱟ, ᱟᱨ ᱵᱟᱠᱷᱟᱱ ᱵᱩᱞ ᱟᱠᱟ ᱜᱮ ᱛᱟᱦᱮᱱᱟᱭ, ᱩᱱᱤ ᱪᱮᱫ ᱞᱮᱠᱟ ᱨᱮᱵᱚ ᱴᱨᱮᱱᱤᱝ ᱮ? ᱵᱟᱠᱷᱟᱱ ᱨᱩᱢᱩᱜ ᱠᱚᱨᱮ ᱞᱟᱜᱟᱣ ᱮᱱ ᱜᱮ᱾ ᱛᱚ ᱚᱱᱠᱟᱱ ᱠᱚᱫᱚ ᱵᱚ ᱵᱟᱝᱟ, ᱨᱩᱢᱩᱜ ᱠᱚᱫᱚ ᱛᱟᱭᱚᱢ ᱛᱮᱵᱚ ᱴᱨᱮᱱᱤᱝ ᱠᱚᱣᱟ, ᱴᱷᱮᱸᱜᱟ ᱴᱨᱮᱱᱤᱝ᱾ ᱢᱟᱲᱟᱝ ᱛᱮ ᱵᱚᱦᱚᱜ ᱠᱚ ᱡᱟᱦᱟᱸᱭ ᱠᱚᱣᱟᱜ ᱴᱷᱤᱠ ᱢᱮᱱᱟᱜᱼᱟ, ᱛᱤ ᱡᱟᱸᱜᱟ ᱠᱚ, ᱟᱨ ᱡᱟᱦᱟᱸᱭ ᱠᱚᱣᱟᱜ ᱤᱪᱪᱷᱟ ᱢᱮᱱᱟᱜᱼᱟ ᱡᱮ ᱟᱹᱫᱤᱵᱟᱹᱥᱤ ᱠᱟᱹᱱᱟᱹᱧ, ᱵᱤᱨᱥᱟ ᱢᱩᱱᱰᱟ, ᱥᱤᱫᱩ ᱢᱩᱨᱢᱩ, ᱛᱤᱞᱠᱟ ᱢᱩᱨᱢᱩ ᱛᱮᱠᱚ ᱞᱮᱠᱟ ᱪᱮᱫᱟᱜ ᱵᱟᱝ ᱟᱵᱚᱣᱟᱜ ᱫᱤᱥᱚᱢ ᱵᱚ ᱡᱤᱛᱠᱟᱹᱨ ᱨᱩᱣᱟᱹᱲᱟ? ᱛᱚ ᱠᱚᱢ ᱥᱮ ᱠᱚᱢ ᱱᱚᱣᱟ ᱯᱩᱨᱩᱞᱤᱭᱟᱹ, ᱵᱟᱸᱠᱩᱲᱟ ᱟᱨ ᱡᱟᱦᱟᱸ ᱜᱮ ᱱᱚᱣᱟ ᱵᱚᱨᱫᱷᱚᱢᱟᱱ, ᱱᱚᱣᱟ ᱡᱳᱱ ᱨᱮ ᱱᱟᱦᱟᱜ ᱡᱤᱞᱟᱹ ᱠᱚ ᱢᱮᱱᱟᱜᱼᱟ, ᱯᱷᱟᱨᱣᱟᱨᱤ ᱢᱩᱪᱟᱹᱫ ᱛᱮ 1000 ᱥᱮᱸᱜᱮᱞ ᱥᱮᱱᱟ ᱟᱯᱮ ᱞᱤᱥᱴ ᱠᱚᱛᱮ ᱦᱩᱭᱩᱜᱼᱟ᱾ ᱯᱟᱹᱦᱤᱞᱟ, ᱛᱟᱠᱤ ᱯᱷᱮᱵᱽᱨᱩᱣᱟᱨᱤ ᱯᱚᱨᱮ ᱢᱤᱫᱴᱟᱝ ᱛᱟᱹᱨᱤᱠᱷ ᱢᱟᱨᱪ ᱨᱮᱵᱚ ᱫᱚᱦᱚᱭᱟ ᱩᱱᱠᱩᱣᱟᱜ ᱯᱷᱟᱥᱴ ᱴᱨᱮᱱᱤᱝ ᱯᱨᱳᱜᱨᱟᱢ, ᱟᱨ ᱟᱹᱞᱤᱧ ᱞᱤᱧ ᱦᱤᱡᱩᱜᱼᱟ᱾ ᱟᱨ ᱯᱷᱮᱵᱽᱨᱩᱣᱟᱨᱤ ᱢᱩᱪᱟᱹᱫ ᱛᱮ ᱫᱷᱚᱱ ᱦᱚᱸ ᱞᱟᱹᱠᱛᱤᱜᱼᱟ, ᱥᱮᱱᱟᱢ ᱥᱟᱯᱲᱟᱣ ᱠᱮᱫᱮᱭᱟ, ᱵᱟᱱᱫᱩᱠᱮᱢ ᱮᱢᱟᱫᱮᱭᱟ, ᱵᱟᱹᱨᱩᱫ ᱦᱚᱸᱛᱚ ᱞᱟᱹᱠᱛᱤᱜᱼᱟ, ᱨᱟᱥᱚᱱ ᱯᱟᱱᱤ ᱦᱚᱸ᱾ ᱛᱚ 1 ᱞᱟᱠᱷ ᱴᱟᱠᱟ ᱨᱮᱭᱟᱜ ᱴᱟᱨᱜᱮᱴ ᱯᱨᱚᱛᱮᱠ ᱡᱳᱱ ᱨᱮ ᱫᱚᱦᱚ ᱟᱠᱟᱱᱟ, ᱡᱮ 1 ᱞᱟᱠᱷ ᱴᱟᱠᱟ ᱪᱟᱸᱫᱟ ᱟᱵᱚ ᱡᱚᱴᱟᱣ ᱛᱮ ᱦᱩᱭᱩᱜᱼᱟ᱾ ᱟᱨ 1 ᱞᱟᱠᱷ ᱴᱟᱠᱟ ᱵᱚ ᱤᱪᱪᱷᱟᱹ ᱞᱮᱠᱷᱟᱱ, ᱪᱟᱹᱠᱨᱤᱭᱟᱹ ᱠᱚ ᱟᱵᱚ ᱛᱟᱞᱟᱨᱮ ᱦᱟᱡᱟᱨ ᱦᱟᱡᱟᱨ ᱢᱮᱱᱟᱜ ᱠᱚᱣᱟ ᱢᱤᱢᱤᱫᱴᱟᱝ ᱡᱳᱱ ᱨᱮ᱾ ᱛᱚ 2-3 ᱢᱟᱥ ᱨᱮ ᱢᱤᱫ ᱫᱷᱟᱣ ᱜᱮ 1000 ᱴᱟᱠᱟ, ᱡᱩᱫᱤ 100 ᱪᱟᱹᱠᱨᱤᱭᱟᱹ ᱠᱚ ᱜᱚᱲᱚ ᱞᱮᱱᱠᱷᱟᱱ ᱜᱮ 1 ᱞᱟᱠᱷ ᱴᱟᱠᱟ ᱦᱩᱭᱩᱜᱼᱟ᱾ ᱟᱨ ᱟᱹᱛᱩ ᱫᱤᱥᱚᱢ ᱨᱤᱱ ᱦᱚᱲ ᱠᱚ ᱤᱪᱪᱷᱟᱹ ᱞᱮᱠᱷᱟᱱ ᱠᱚ ᱫᱟᱲᱮᱭᱟᱜᱼᱟ᱾ ᱢᱤᱫ ᱵᱟᱨᱭᱟ ᱥᱤᱢ ᱥᱟᱺᱰᱤᱢ ᱟᱹᱠᱷᱨᱤᱧ ᱞᱮᱠᱚ ᱠᱷᱟᱱ ᱜᱮ 1000 ᱴᱟᱠᱟ ᱦᱩᱭᱩᱜᱼᱟ᱾ ᱟᱫᱚ ᱱᱚᱣᱟ ᱜᱚᱲᱚ ᱫᱚ ᱪᱮᱫ ᱞᱟᱹᱜᱤᱫ? ᱱᱚᱣᱟ ᱟᱱᱫᱳᱞᱚᱱ ᱞᱟᱦᱟᱭ ᱞᱟᱹᱜᱤᱫ᱾ ᱟᱵᱚ ᱛᱟᱞᱟᱨᱮ ᱟᱹᱰᱤ ᱜᱟᱱ ᱠᱚᱲᱟ ᱠᱩᱲᱤ ᱢᱮᱱᱟᱜ ᱠᱚᱣᱟ, ᱛᱤ ᱡᱟᱸᱜᱟ ᱴᱷᱤᱠ ᱜᱮᱭᱟ, ᱥᱚᱢᱚᱭ ᱦᱚᱸ ᱢᱮᱱᱟᱜᱼᱟ, ᱢᱮᱱᱠᱷᱟᱱ ᱯᱩᱭᱥᱟᱹ ᱵᱟᱹᱱᱩᱜᱼᱟ᱾ ᱢᱚᱴᱚᱨ ᱥᱟᱭᱠᱮᱞ ᱢᱮᱱᱟᱜᱼᱟ, ᱯᱮᱴᱨᱳᱞ ᱨᱮᱭᱟᱜ ᱯᱩᱭᱥᱟᱹ ᱵᱟᱹᱱᱩᱜᱼᱟ᱾ ᱟᱫᱚ ᱠᱟᱹᱢᱤ ᱥᱟᱱᱟᱭ ᱨᱮᱦᱚᱸ ᱥᱟᱫᱷᱚᱱ ᱵᱟᱹᱱᱩᱜᱼᱟ᱾ ᱟᱫᱚ ᱤᱧᱤᱧ ᱵᱤᱪᱟᱹᱨ ᱠᱮᱜᱼᱟ ᱡᱮ ᱱᱚᱜᱼᱚᱭ ᱡᱮ ᱥᱮᱸᱜᱮᱞ ᱥᱮᱱᱟ ᱵᱚ ᱵᱮᱱᱟᱣᱮᱫ ᱠᱚᱣᱟ ᱟᱨ ᱱᱚᱜᱼᱚᱭ ᱡᱮ ᱠᱤᱪᱷᱩ ᱜᱟᱱ ᱪᱟᱸᱫᱟ ᱵᱚ ᱩᱴᱷᱟᱹᱣᱟ, ᱜᱚᱲᱚ ᱵᱚ ᱦᱟᱛᱟᱣᱟ, ᱟᱵᱚ ᱛᱟᱞᱟᱨᱮ ᱠᱤᱪᱷᱩ ᱜᱟᱱ ᱦᱚᱲ ᱫᱚ ᱥᱤᱧ ᱧᱤᱫᱟᱹ ᱠᱚ ᱠᱟᱹᱢᱤ ᱢᱟ᱾ ᱱᱚᱣᱟ ᱫᱚ ᱴᱟᱴᱠᱟ ᱴᱟᱴᱠᱟ 2-3 ᱪᱟᱸᱫᱚ ᱪᱮ 6 ᱢᱟᱥ ᱨᱮ ᱥᱚᱵᱷᱟ ᱞᱮᱠᱷᱟᱱ ᱵᱟᱭ ᱜᱟᱱᱚᱜᱼᱟ᱾ ᱫᱤᱱ ᱟᱨ ᱨᱟᱛ ᱟᱵᱚ ᱠᱟᱹᱢᱤ ᱛᱮ ᱦᱩᱭ ᱟᱵᱚᱣᱟ᱾ ᱪᱮᱫ ᱯᱮ ᱢᱮᱱᱮᱜᱼᱟ, ᱠᱟᱹᱢᱤᱭᱟ ᱪᱮ ᱵᱚ ᱵᱟᱝ ᱜᱮ? ᱠᱟᱹᱢᱤᱭᱟᱵᱚ᱾ ᱠᱟᱹᱢᱤ ᱞᱮ ᱮᱱᱟᱝ ᱠᱩᱲᱟᱹᱭ ᱵᱚ ᱧᱟᱢᱟ ᱟᱨ ᱯᱷᱚᱞ ᱵᱚ ᱧᱟᱢᱟ, ᱟᱨ ᱵᱟᱝᱠᱷᱟᱱ ᱫᱚ ᱟᱵᱚ ᱫᱚ ᱵᱚᱦᱩᱛ ᱵᱚ ᱛᱟᱭᱚᱢ ᱪᱟᱵᱟᱭᱮᱱᱟ᱾ ᱛᱚ ᱱᱚᱣᱟ ᱴᱟᱨᱜᱮᱴ ᱟᱵᱚ ᱟᱯᱮᱭᱟᱜ ᱱᱚᱣᱟ ᱯᱩᱨᱩᱞᱤᱭᱟᱹ ᱡᱳᱱ ᱨᱮ ᱯᱷᱮᱵᱽᱨᱩᱣᱟᱨᱤ ᱢᱩᱪᱟᱹᱫ ᱛᱮ ᱟᱨ ᱚᱱᱟ ᱠᱟᱜᱚᱡᱽ ᱤᱧ ᱟᱹᱜᱩ ᱟᱠᱟᱫ ᱥᱮᱢᱯᱩᱞ ᱞᱮᱠᱟᱛᱮ, ᱡᱟᱦᱟᱸᱭ 1000 ᱴᱟᱠᱟ ᱠᱚ ᱮᱢᱚᱜᱼᱟ, ᱩᱱᱠᱩ ᱢᱤᱫᱴᱟᱝ ᱥᱮᱭᱟᱨ ᱥᱟᱨᱴᱤᱯᱷᱤᱠᱮᱴ ᱞᱮᱠᱟ ᱢᱤᱫᱴᱟᱝ ᱥᱟᱨᱴᱤᱯᱷᱤᱠᱮᱴ ᱵᱚ ᱮᱢᱟ ᱠᱚᱣᱟ᱾ ᱛᱟᱠᱚ ᱩᱱᱤ ᱚᱲᱟᱜ ᱨᱮ ᱯᱷᱳᱴᱳ ᱯᱷᱨᱮᱢ ᱠᱟᱛᱮ ᱦᱚᱸᱭ ᱞᱟᱜᱟᱣ ᱫᱟᱲᱮᱭᱟᱜᱼᱟ ᱡᱮ ᱥᱚᱢᱟᱡᱽ ᱵᱟᱧᱪᱟᱣ ᱞᱟᱹᱜᱤᱫ ᱥᱟᱞᱠᱷᱟᱱ ᱢᱩᱨᱢᱩ 1000 ᱴᱟᱠᱟ ᱜᱚᱲᱚᱧ ᱮᱢ ᱟᱠᱟᱫᱮᱭᱟ, ᱟᱡᱟᱜ ᱫᱚᱥᱠᱚᱛ ᱛᱮ ᱤᱧ ᱱᱚᱜᱼᱚᱭ ᱚᱱᱟ ᱡᱟᱦᱟᱱᱟᱜ ᱯᱷᱤᱠᱥ ᱰᱤᱯᱚᱡᱤᱴ ᱞᱮᱠᱟᱱ ᱥᱟᱨᱴᱤᱯᱷᱤᱠᱮᱴ ᱠᱚ ᱮᱢᱚᱜᱼᱟ ᱛᱚ, LIC certificate ᱞᱮᱠᱟ ᱢᱤᱫᱴᱟᱝ ᱥᱟᱨᱴᱤᱯᱷᱤᱠᱮᱴ ᱵᱚ ᱮᱢᱟ ᱠᱚᱣᱟ᱾ ᱟᱨ ᱥᱮᱸᱜᱮᱞ ᱥᱮᱱᱟ ᱵᱮᱱᱟᱜ ᱞᱟᱹᱜᱤᱫ ᱫᱚ ᱩᱱᱠᱩ ᱦᱚᱸ ᱢᱤᱫᱴᱟᱝ ᱥᱮᱸᱜᱮᱞ ᱥᱮᱱᱟ ID card ᱵᱚ ᱮᱢᱟ ᱠᱚᱣᱟ, ᱡᱟᱦᱟᱸ ᱨᱮ ᱤᱧᱟᱹᱜ ᱯᱷᱳᱴᱳ ᱦᱚᱸ ᱛᱟᱦᱮᱱᱟ ᱟᱨ ᱟᱡᱟᱜ ᱯᱷᱳᱴᱳ ᱦᱚᱸ, ᱟᱨ ᱚᱸᱰᱮ ᱥᱚᱯᱚᱛ ᱮ ᱦᱟᱛᱟᱣᱟ ᱡᱮ ᱤᱧ ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱨᱳᱡᱽᱜᱟᱨ ᱪᱟᱥᱵᱟᱥ ᱮᱢᱟᱱ ᱵᱟᱧᱪᱟᱣ ᱞᱟᱹᱜᱤᱫ ᱛᱚᱱ ᱢᱚᱱ ᱫᱷᱚᱱ ᱛᱮ ᱜᱚᱲᱚᱧ ᱮᱢᱚᱜᱼᱟ᱾ ᱡᱚᱦᱟᱨ᱾ ᱟᱨ ᱟᱡᱟᱜ ᱯᱷᱳᱴᱳᱭ ᱞᱟᱜᱟᱣᱟ, ᱱᱚᱢᱵᱚᱨ ᱠᱚ ᱛᱟᱦᱮᱱᱟ᱾ ᱢᱮᱱᱠᱷᱟᱱ ᱚᱱᱟ ᱞᱟᱹᱜᱤᱫ ᱫᱚ 100 ᱴᱟᱠᱟ ᱟᱡ